ᱭᱟ ᱢᱟ, ᱱᱩᱭ ᱥᱟᱨ ᱫᱚ ᱚᱠᱟᱭᱮᱱᱟᱭ? ᱥᱟᱞᱟ ᱦᱮᱱᱟᱝ ᱠᱷᱚᱱᱮ ᱵᱷᱮᱡᱟᱧ ᱠᱟᱱᱟ, ᱢᱮᱱᱠᱷᱟᱱ ᱟᱡ ᱜᱮ ᱞᱚᱜᱚᱱ ᱜᱮ ᱵᱟᱭ ᱞᱚᱜᱚᱱᱚᱜ ᱠᱟᱱ ᱫᱚ᱾ ᱚᱠᱟᱭᱮᱱᱟᱭ? ᱟᱨᱮ ᱞᱟᱹᱭᱟᱹᱧ ᱠᱟᱱᱟ, ᱦᱳᱭ, ᱵᱟᱛᱷᱨᱩᱢᱤᱧ ᱵᱚᱞᱚᱱ ᱠᱟᱱᱟ, ᱥᱟᱭᱮᱢ ᱥᱟᱱᱟᱧ ᱩᱰᱩᱠ ᱦᱤᱡᱩᱜ ᱠᱟᱱᱟ᱾ ᱢᱮᱱᱠᱷᱟᱱ ᱵᱟᱛᱷᱨᱩᱢᱮ ᱵᱚᱞᱚ ᱟᱠᱟᱱᱟ, ᱭᱟ, ᱩᱰᱩᱠ ᱜᱮ ᱵᱟᱭ ᱩᱰᱩᱠ ᱦᱤᱡᱩᱜ ᱠᱟᱱ ᱫᱚ᱾ ᱪᱮᱫ ᱮ ᱪᱤᱠᱟᱹᱭᱟ ᱚᱱᱟ ᱵᱟᱛᱷᱨᱩᱢ ᱨᱮᱫᱚ ᱭᱟ? ᱵᱟᱝᱟ, ᱵᱟᱭ ᱜᱟᱱᱚᱜᱼᱟ, ᱦᱚᱦᱚ ᱧᱚᱜ ᱦᱩᱭᱩᱜᱼᱟ ᱭᱟ᱾ ᱟᱨ ᱵᱟᱝᱠᱷᱟᱱ ᱥᱟᱞᱟ ᱦᱮᱱᱟᱝ ᱨᱤᱧ ᱦᱮᱡ ᱟᱠᱟᱱᱟ, ᱟᱹᱰᱤ ᱞᱮᱴᱚᱜ ᱠᱟᱱ ᱫᱚ᱾ ᱮ ᱥᱟᱨ, ᱥᱟᱨ, ᱚᱠᱟᱭᱮᱱᱟᱢ? ᱫᱮᱞᱟ, ᱦᱮᱡ ᱞᱮᱱ ᱢᱮᱥᱮ᱾ ᱞᱚᱜᱚᱱ ᱞᱚᱜᱚᱱ ᱧᱚᱜ ᱪᱟᱞᱟᱣ ᱦᱩᱭᱩᱜᱼᱟ, ᱟᱢᱟᱜ ᱞᱚᱜᱚᱱ ᱜᱮ ᱵᱟᱝ ᱞᱚᱜᱚᱱᱚᱜ ᱠᱟᱱ ᱫᱚ᱾ ᱮ ᱥᱟᱨ, ᱚᱠᱟᱭᱮᱱᱟᱢ? ᱫᱮᱞᱟ, ᱫᱮᱞᱟ, ᱞᱚᱜᱚᱱ ᱦᱤᱡᱩᱜ ᱢᱮᱥᱮ᱾ ᱪᱮᱞᱮ ᱥᱟᱨ, ᱫᱩᱲᱩᱵ ᱟᱠᱟᱱᱟ ᱵᱤᱱ ᱛᱚ? ᱮ ᱥᱟᱨ, ᱦᱳᱭ, ᱫᱩᱲᱩᱵ ᱠᱟᱛᱮ ᱮᱱᱟᱝ ᱠᱷᱚᱱᱤᱧ ᱛᱟᱺᱜᱤ ᱟᱠᱟᱫ ᱵᱤᱱᱟ, ᱢᱮᱱᱠᱷᱟᱱ ᱟᱹᱵᱤᱱ ᱢᱟ ᱵᱟᱛᱷᱨᱩᱢ ᱠᱷᱚᱱ ᱜᱮ ᱵᱟᱹᱵᱤᱱ ᱩᱰᱩᱠ ᱦᱮᱡ ᱫᱟᱲᱮᱭᱟᱜ ᱠᱟᱱ᱾ ᱪᱮᱫ ᱵᱤᱱ ᱪᱤᱠᱟᱹᱭᱮᱫ ᱛᱟᱦᱮᱸᱫ? ᱥᱮ ᱠᱩᱥᱟᱹᱣ ᱴᱟᱺᱰᱤ ᱠᱚ ᱧᱟᱢ ᱞᱮᱫ ᱵᱤᱱᱟ? ᱚᱱᱠᱟ ᱠᱟᱛᱷᱟ ᱫᱚ ᱵᱟᱝᱟ, ᱟᱫᱚ ᱥᱮᱛᱟᱜ ᱵᱟᱹᱞᱤᱧ ᱪᱟᱞᱟᱣ ᱞᱮᱱᱟ ᱥᱮ᱾ ᱚ᱾ ᱟᱫᱚ ᱚᱱᱟᱛᱮ ᱱᱤᱛᱚᱜ ᱞᱤᱧ ᱪᱟᱞᱟᱣ ᱞᱮᱱᱟ᱾ ᱚ, ᱱᱤᱛᱚᱜ ᱟᱫᱚ ᱵᱮᱥ ᱞᱮᱠᱟ ᱴᱨᱮᱱᱤᱝ ᱵᱟᱹᱵᱤᱱ ᱴᱨᱮᱱᱤᱝ ᱠᱟᱱᱟ, ᱟᱫᱚ ᱡᱚᱱᱚᱜ ᱨᱮᱱᱟᱜ ᱢᱟᱱᱮ ᱵᱤᱱ ᱵᱩᱡᱷᱟᱹᱣ ᱠᱟᱜᱼᱟ ᱛᱚ? ᱮ ᱥᱟᱨ, ᱦᱳᱭ, ᱵᱩᱡᱷᱟᱹᱣ ᱠᱟᱜᱼᱟ ᱞᱤᱧ, ᱢᱟᱱᱮ ᱯᱩᱨᱟᱹ ᱵᱮᱥ ᱴᱷᱤᱠ ᱞᱤᱧ ᱵᱩᱡᱷᱟᱹᱣ ᱠᱟᱜᱼᱟ ᱥᱮ᱾ ᱚᱱᱮ ᱡᱚᱱᱚ ᱜᱚᱬ ᱢᱚᱱᱚ ᱚᱫᱷᱤᱱᱟᱭᱚᱠ ᱡᱚᱭ ᱦᱮ ᱵᱷᱟᱨᱚᱛ᱾ ᱵᱟᱝ, ᱟᱫᱚ ᱫᱚ ᱵᱟᱹᱧ ᱞᱟᱹᱭᱟ, ᱚᱱᱟ ᱯᱩᱨᱟᱹ ᱞᱤᱧ ᱵᱩᱡᱷᱟᱹᱣ ᱠᱟᱜᱼᱟ᱾ ᱟᱹᱵᱤᱱ ᱫᱚ ᱚᱱᱟ ᱵᱤᱱ ᱵᱩᱡᱷᱟᱹᱣ ᱠᱟᱜᱼᱟ? ᱦᱳᱭ᱾ ᱟᱹᱵᱤᱱ ᱫᱚ ᱱᱚᱣᱟ ᱠᱚ ᱴᱨᱮᱱᱤᱝ ᱠᱟᱜ ᱵᱤᱱᱟ ᱥᱮ ᱪᱮᱫ? ᱥᱟᱨ᱾ ᱡᱚᱱᱚ ᱜᱚᱬᱚᱱᱟ ᱢᱟᱱᱮ ᱫᱚ ᱦᱚᱲ ᱞᱮᱠᱷᱟ᱾ ᱚ, ᱮ ᱥᱟᱨ, ᱦᱳᱭ, ᱚᱱᱟ ᱦᱚᱸᱞᱤᱧ ᱵᱩᱡᱷᱟᱹᱣ ᱠᱟᱜᱼᱟ, ᱦᱟᱱᱟ ᱦᱚᱸᱞᱤᱧ ᱵᱩᱡᱷᱟᱹᱣ ᱠᱟᱜᱼᱟ, ᱢᱟᱱᱮ ᱵᱟᱱᱟᱨ ᱞᱤᱧ ᱵᱩᱡᱷᱟᱹᱣ ᱠᱟᱜᱼᱟ, ᱴᱨᱮᱱᱤᱝ ᱨᱮ ᱵᱩᱡᱷᱟᱹᱣ ᱠᱟᱜ ᱞᱤᱧᱟ ᱠᱚ᱾ ᱦᱳᱭ, ᱟᱫᱚ ᱡᱟᱦᱟᱸ ᱜᱚᱫ ᱠᱟᱱ ᱜᱮᱭᱟ, ᱟᱫᱚ ᱪᱟᱞᱟᱜ ᱵᱤᱱ ᱫᱩ, ᱚᱲᱟᱜ ᱚᱲᱟᱜ ᱠᱩᱞᱤ ᱠᱚᱵᱤᱱ ᱟᱨ ᱦᱚᱲ ᱞᱮᱠᱷᱟ ᱠᱚᱵᱤᱱ᱾ ᱦᱚᱲ ᱞᱮᱠᱷᱟ ᱠᱚᱵᱤᱱ ᱵᱟᱝ? ᱦᱳᱭ᱾ ᱟᱪᱪᱷᱟ, ᱴᱷᱤᱠ ᱜᱮᱭᱟ᱾ ᱚᱲᱟᱜ ᱵᱤᱱ ᱪᱟᱞᱟᱜ ᱛᱮᱵᱤᱱ ᱠᱩᱞᱤ ᱠᱚᱣᱟ, ᱚᱲᱟᱜ ᱦᱚᱲ ᱨᱮ ᱛᱤᱱᱟᱹᱝ ᱦᱚᱲ ᱢᱮᱱᱟᱜ ᱠᱚᱣᱟ, ᱪᱤᱞᱤ ᱠᱚ ᱢᱮᱱᱟᱜ ᱠᱚ ᱛᱟᱠᱚᱣᱟ, ᱪᱮᱫ ᱠᱚ ᱢᱮᱱᱟᱜᱼᱟ, ᱛᱤᱱᱟᱹᱝ ᱵᱚᱭᱦᱟ ᱟᱠᱚ, ᱛᱤᱱᱟᱹᱝ ᱪᱤᱞᱤ ᱡᱟᱹᱛᱤ ᱟᱠᱚ, ᱪᱤᱞᱤ ᱫᱷᱚᱨᱢᱚ ᱟᱠᱚ, ᱡᱚᱛᱚ ᱚᱱᱟ ᱠᱚ ᱠᱩᱞᱤ ᱠᱚᱛᱮ ᱚᱸᱰᱮ ᱱᱟᱦᱟᱜ ᱚᱞ ᱟᱠᱟᱱ ᱫᱚ ᱚᱱᱟ ᱨᱮ ᱚᱞ ᱡᱟᱣᱨᱟᱭ ᱵᱤᱱ᱾ ᱦᱳᱭ, ᱦᱳᱭ, ᱴᱷᱤᱠ ᱜᱮᱭᱟ ᱥᱟᱨ, ᱚᱱᱟ ᱠᱟᱛᱷᱟ ᱜᱮ, ᱚᱱᱟ ᱠᱟᱛᱷᱟ ᱠᱷᱟᱹᱛᱤᱨ ᱜᱮ ᱟᱹᱵᱤᱱ ᱦᱮᱱᱟ ᱠᱷᱚᱱ ᱛᱟᱺᱜᱤ ᱠᱟᱜ ᱵᱤᱱᱟ, ᱢᱮᱱᱠᱷᱟᱱ ᱵᱟᱛᱷᱨᱩᱢ ᱠᱷᱚᱱ ᱜᱮ ᱟᱹᱵᱤᱱ ᱵᱟᱹᱵᱤᱱ ᱦᱮᱡ ᱫᱟᱲᱮᱭᱟᱜ ᱠᱟᱱᱟ᱾ ᱦᱳᱭ, ᱦᱳᱭ, ᱪᱟᱞᱟᱜ ᱵᱤᱱ ᱥᱮ ᱟᱹᱵᱤᱱ᱾ ᱟᱪᱪᱷᱟ, ᱴᱷᱤᱠ ᱜᱮᱭᱟ, ᱛᱚᱵᱮ ᱪᱟᱞᱟᱜ ᱠᱟᱱᱟ ᱞᱤᱧ᱾ ᱦᱚᱸ, ᱦᱚᱸ᱾ ᱦᱳᱭ, ᱪᱟᱞᱟᱜ ᱠᱟᱱᱟ ᱞᱤᱧ᱾ ᱦᱚᱸ᱾ ᱢᱟ ᱛᱚᱵᱮ, ᱦᱳᱭ᱾ ᱴᱷᱤᱠ ᱜᱮᱭᱟ, ᱢᱟ᱾ ᱦᱳᱭ᱾ ᱡᱟᱦᱩ, ᱱᱤᱭᱟᱹ ᱫᱷᱟᱣ ᱫᱚ ᱥᱟᱨ ᱱᱩᱭ ᱥᱟᱨ ᱠᱚ ᱫᱟᱭᱤᱛᱛᱚ ᱟᱠᱟᱫᱮᱭᱟ᱾ ᱵᱟᱝᱠᱷᱟᱱ ᱩᱰᱤ ᱡᱟᱞᱟ ᱜᱮᱭᱟ, ᱛᱤᱱᱟᱹᱝ ᱦᱚᱲᱮᱢ ᱪᱮᱫ ᱮᱢ ᱠᱩᱞᱤ ᱠᱚᱣᱟ, ᱫᱤᱱ ᱯᱟᱨᱤᱥᱟᱱ ᱪᱟᱵᱟᱜ ᱛᱟᱢᱟ, ᱦᱚᱲ ᱵᱩᱡᱷᱟᱹᱣ ᱵᱟᱠᱚ ᱵᱩᱡᱷᱟᱹᱣᱟ, ᱪᱮᱫ ᱦᱚᱸ ᱵᱟᱝᱟ, ᱦᱟᱱᱟ ᱱᱚᱣᱟ᱾ ᱡᱟᱦᱩ, ᱱᱤᱭᱟᱹ ᱫᱷᱟᱣ ᱫᱚ ᱱᱩᱭ ᱥᱟᱨ ᱠᱚ ᱫᱟᱭᱤᱛᱛᱚ ᱟᱠᱟᱫᱮᱭᱟ, ᱤᱧ ᱫᱚ ᱱᱤᱭᱟᱹ ᱫᱷᱟᱣ ᱫᱚ ᱠᱟᱹᱡ ᱟᱨᱟᱢ ᱧᱚᱜ ᱞᱮᱜᱮ᱾ ᱜᱮᱭᱟ ᱢᱟ᱾ ᱱᱚᱰᱮ ᱢᱟ ᱴᱟᱹᱴᱤ ᱫᱩᱣᱟᱹᱨ ᱢᱟᱠᱚ ᱠᱩᱞᱩᱵ ᱟᱠᱟᱫ ᱫᱚ᱾ ᱚ ᱦᱚ, ᱡᱟᱦᱟᱸ ᱯᱚᱨᱚᱵᱽ ᱠᱟᱱᱟ, ᱚᱲᱟᱜ ᱥᱮᱫ ᱨᱮᱫᱚ ᱪᱮᱫ ᱪᱚ ᱢᱮᱱᱟᱜ ᱠᱚᱣᱟ ᱭᱟ᱾ ᱦᱟᱯᱮ ᱥᱮᱧ ᱠᱚᱭᱚᱜ ᱵᱟᱲᱟ ᱧᱚᱜ ᱠᱚ ᱞᱮᱜᱮ᱾ ᱭᱟ ᱢᱟᱭᱟ, ᱠᱚᱭᱚᱜ ᱛᱮᱢᱟ ᱚᱲᱟᱜ ᱦᱚᱲ ᱢᱟ ᱵᱟᱹᱧ ᱧᱮᱞᱟᱢᱮᱫ ᱠᱚᱣᱟ, ᱚᱠᱟᱭᱮᱱᱟ ᱠᱚ? ᱦᱟᱯᱮ ᱠᱟᱹᱴᱤᱡ ᱤᱧ ᱦᱚᱦᱚ ᱧᱚᱜ ᱟᱠᱚ ᱞᱮᱜᱮ᱾ ᱮ ᱫᱟᱫᱟ, ᱮ ᱦᱤᱞᱤ, ᱵᱟᱝᱟ ᱦᱤᱞᱤ ᱫᱚ ᱵᱟᱝ᱾ ᱮ ᱦᱚᱯᱚᱱ ᱟᱭᱳ, ᱥᱮ ᱢᱟᱨᱟᱝᱵᱟ, ᱚᱠᱚᱭ ᱢᱮᱱᱟᱜ ᱟᱠᱟᱫ ᱯᱮᱭᱟ? ᱫᱮᱞᱟ ᱥᱮ ᱱᱟᱛᱮ ᱴᱟᱺᱰᱤ ᱫᱩᱣᱟᱹᱨ ᱥᱮᱫ ᱦᱮᱡ ᱞᱮᱱ ᱯᱮ᱾ ᱮᱭᱟ ᱢᱟᱭᱟ, ᱦᱚᱦᱚ ᱛᱮᱦᱚᱸ ᱵᱟᱠᱚ ᱟᱸᱡᱚᱢᱮᱜᱼᱟ᱾ ᱚ ᱦᱚ, ᱡᱟᱦᱟᱸ ᱵᱟᱰᱟᱭᱚᱜ ᱠᱟᱱᱟ, ᱦᱚᱦᱚ ᱛᱮ ᱡᱚᱠᱷᱚᱱ ᱵᱟᱠᱚ ᱟᱸᱡᱚᱢᱮᱜᱼᱟ, ᱢᱮᱱᱠᱷᱟᱱ ᱱᱚᱣᱟ ᱚᱲᱟᱜ ᱨᱮᱫᱚ ᱵᱟᱹᱪᱩᱜ ᱟᱠᱟᱫ ᱠᱚᱣᱟ ᱪᱮᱫ ᱪᱚᱝ ᱭᱟ᱾ ᱚᱱᱟᱛᱮ ᱱᱚᱣᱟ ᱴᱟᱹᱴᱤ ᱫᱩᱣᱟᱹᱨ ᱫᱚᱠᱚ ᱠᱩᱞᱩᱵ ᱟᱠᱟᱜᱼᱟ᱾ ᱴᱷᱤᱠ, ᱱᱚᱰᱮ ᱫᱚ ᱵᱟᱹᱪᱩᱜ ᱟᱠᱟᱫ ᱠᱚᱣᱟ᱾ ᱦᱟᱯᱮ ᱮᱴᱟᱜ ᱥᱮᱱᱤᱧ ᱪᱟᱞᱟᱣ ᱞᱮᱱ ᱜᱮ᱾ ᱦᱚᱸ, ᱱᱚᱣᱟ ᱚᱲᱟᱜ ᱨᱮᱫᱚ ᱢᱮᱱᱟᱜ ᱟᱠᱟᱫ ᱠᱚᱣᱟ ᱭᱟ᱾ ᱪᱮᱫᱟᱜ ᱥᱮ ᱫᱩᱣᱟᱹᱨ ᱠᱚᱦᱚᱸ ᱭᱟ ᱡᱷᱤᱡ ᱟᱠᱟᱱ ᱫᱚ᱾ ᱴᱷᱤᱠ, ᱱᱚᱣᱟ ᱚᱲᱟᱜ ᱨᱮᱫᱚᱧ ᱧᱟᱢ ᱟᱠᱟᱫ ᱠᱚᱣᱟ᱾ ᱮ ᱫᱟᱫᱟ, ᱚᱠᱚᱭ ᱢᱮᱱᱟᱜ ᱟᱠᱟᱫ ᱯᱮᱭᱟ? ᱡᱟᱦᱟᱸᱭ ᱜᱮ ᱩᱰᱩᱠ ᱦᱮᱡ ᱞᱮᱱ ᱯᱮ ᱥᱮ᱾ ᱮ ᱫᱟᱫᱟ, ᱫᱟᱫᱟ᱾ ᱤᱭᱟ ᱢᱟᱭᱟ, ᱤᱧ ᱢᱟ ᱫᱟᱫᱟᱧ ᱦᱚᱦᱚ ᱠᱮᱜᱼᱟ, ᱢᱮᱱᱠᱷᱟᱱ ᱩᱰᱩᱠ ᱦᱮᱡ ᱮᱱᱟ ᱦᱤᱞᱤ᱾ ᱡᱟᱦᱟᱸᱭ ᱜᱮ ᱦᱮᱡ ᱠᱟᱱᱟ, ᱩᱱᱤ ᱥᱟᱞᱟᱜ ᱜᱮ ᱨᱚᱯᱚᱲ ᱞᱮᱱ ᱜᱮ᱾ Hello, hello, hello. ᱤᱭᱟᱹ, ᱵᱟᱝᱟ᱾ ᱤᱭᱟᱹ, ᱱᱚᱣᱟ ᱫᱚ ᱢᱟᱭᱠᱨᱳᱯᱷᱳᱱ ᱫᱚ ᱵᱟᱝ ᱠᱟᱱᱟ᱾ ᱱᱚᱣᱟ ᱪᱮᱫᱟᱜ ᱮᱢ ᱦᱟᱞᱚ ᱦᱟᱞᱚᱭᱮᱫᱼᱟ ᱱᱚᱣᱟ ᱨᱮᱫᱚ? ᱚ, ᱦᱳᱭ, ᱵᱟᱝᱟ, ᱢᱟᱭᱠᱨᱳᱯᱷᱳᱱ ᱫᱚ ᱵᱟᱝ ᱠᱟᱱ ᱨᱮᱦᱚᱸ, ᱢᱟᱱᱮ, ᱠᱟᱛᱷᱟ ᱪᱮᱫ ᱞᱤᱧ ᱞᱟᱹᱭᱮᱫᱼᱟ ᱢᱟᱥᱮ, ᱦᱳᱭ᱾ ᱦᱳᱭ᱾ ᱤᱭᱟᱹ, ᱢᱟᱱᱮ, ᱟᱹᱞᱤᱧ ᱫᱚ ᱡᱚᱱᱚᱜᱚᱬᱚᱱᱟ ᱞᱤᱧ ᱦᱮᱡ ᱟᱠᱟᱱᱟ᱾ ᱪᱮᱫ ᱡᱚᱱᱚᱜᱚᱬᱚ? ᱞᱟᱜᱟ ᱛᱚᱵᱮ ᱥᱟᱵᱫᱷᱟᱱ᱾ ᱱᱩᱭ ᱫᱚ ᱦᱟᱱᱮ ᱥᱟᱵᱫᱷᱟᱱ ᱠᱮᱫ᱾ ᱢᱟᱱᱮ, ᱠᱟᱛᱷᱟ ᱵᱩᱡᱷᱟᱹᱣ ᱵᱤᱱ ᱦᱤᱞᱤ᱾ ᱢᱟᱥᱮ, ᱢᱟᱥᱮ, ᱪᱮᱫᱟᱜ ᱵᱤᱱ ᱫᱮᱠᱷᱟᱣ ᱟᱹᱞᱤᱧ ᱠᱟᱱᱟ ᱱᱚᱣᱟ ᱯᱮᱨᱮᱡ ᱴᱷᱤᱞᱤ? ᱟᱭᱳ ᱵᱟᱵᱟ᱾ ᱥᱮᱛᱮ, ᱟᱹᱞᱤᱧ ᱫᱚ ᱪᱮᱫ ᱦᱤᱨᱟᱹ ᱞᱮᱠᱟ ᱵᱤᱱ ᱧᱮᱞᱮᱫ ᱞᱤᱧᱟ? ᱵᱟᱹᱵᱤᱱ ᱵᱷᱮᱜᱟᱨ ᱴᱷᱤᱠᱟᱹᱭᱮᱫ ᱞᱤᱧᱟ, ᱟᱹᱞᱤᱧ ᱫᱚ ᱰᱟᱺᱜᱩᱣᱟᱹ ᱠᱩᱲᱤ ᱜᱤᱫᱽᱨᱟᱹ ᱠᱟᱱᱟᱞᱤᱧ᱾ ᱚ ᱦᱚ᱾ ᱦᱤᱨᱤᱭᱟᱜ ᱞᱤᱧ ᱠᱟᱱᱟ ᱵᱤᱱ, ᱞᱟᱡᱟᱣ ᱥᱚᱨᱚᱢ ᱫᱚ ᱵᱟᱹᱵᱤᱱ ᱵᱩᱡᱷᱟᱹᱣᱮᱫᱼᱟ? ᱞᱟᱡᱟᱣ ᱥᱚᱨᱚᱢ ᱵᱟᱝᱟ, ᱵᱟᱝᱟ᱾ ᱦᱳᱭ, ᱵᱩᱡᱷᱟᱹᱣ ᱫᱚᱞᱤᱧ ᱵᱩᱡᱷᱟᱹᱣ ᱜᱮᱭᱟ᱾ ᱠᱟᱛᱷᱟ ᱫᱚ ᱪᱮᱫ ᱢᱟᱥᱮ ᱫᱟᱹᱭ ᱦᱳᱭ? ᱢᱟᱱᱮ ᱫᱟᱹᱭ, ᱵᱟᱝᱟ, ᱟᱹᱞᱤᱧ ᱫᱚ ᱫᱟᱹᱭ ᱞᱮᱠᱟ ᱵᱤᱱ ᱧᱮᱞᱮᱫ ᱞᱤᱧᱟ᱾ ᱵᱟᱝᱟ, ᱟᱹᱞᱤᱧ ᱫᱚ ᱟᱹᱵᱤᱱ ᱨᱮᱱ ᱫᱟᱹᱭ ᱠᱟᱱᱟᱞᱤᱧ ᱥᱮ? ᱵᱟᱝ, ᱫᱟᱹᱭ ᱠᱟᱱᱟᱞᱤᱧ᱾ ᱵᱟᱝ, ᱵᱟᱝ, ᱡᱟᱦᱟᱸᱭ ᱜᱮ ᱫᱟᱹᱭ ᱦᱩᱭᱮᱱ, ᱢᱟᱱᱮ ᱯᱮᱲᱟ ᱢᱟᱹᱭ ᱦᱩᱭᱮᱱ᱾ ᱦᱳᱭ, ᱟᱹᱞᱤᱧ ᱫᱚ ᱯᱮᱲᱟ ᱢᱟᱹᱭ ᱠᱟᱱᱟᱞᱤᱧ᱾ ᱚ ᱦᱚᱸ, ᱯᱮᱲᱟ ᱢᱟᱹᱭ᱾ ᱦᱳᱭ, ᱠᱟᱛᱷᱟ ᱫᱚ ᱪᱮᱫ ᱢᱟᱥᱮ ᱯᱮᱲᱟ ᱢᱟᱹᱭ ᱦᱳᱭ? ᱦᱚᱸ, ᱯᱮᱲᱟ ᱫᱟᱫᱟ᱾ ᱟᱹᱞᱤᱧ ᱫᱚ ᱚᱱᱮ ᱡᱚᱱᱚᱜᱚᱬᱚᱱᱟ ᱞᱤᱧ ᱦᱮᱡ ᱟᱠᱟᱱᱟ᱾ ᱡᱚᱱᱚᱜᱚᱬᱚᱱᱟ, ᱚᱱᱮ ᱚᱫᱷᱤᱱᱟᱭᱚᱠ ᱫᱤᱱᱟᱭᱚᱠ ᱠᱚ ᱛᱚ? ᱚᱫᱷᱤᱱᱟᱭᱚᱠ ᱫᱤᱱᱟᱭᱚᱠ ᱠᱚ᱾ ᱚᱱᱟ ᱡᱚᱭᱚ ᱦᱮ ᱫᱚ ᱵᱟᱝᱟ᱾ ᱡᱚᱭᱚ ᱦᱮ ᱫᱚ ᱵᱟᱝᱟ᱾ ᱢᱟᱱᱮ ᱟᱹᱵᱤᱱ ᱡᱟᱦᱟᱸ ᱞᱮᱠᱟ ᱵᱤᱱ ᱵᱩᱡᱷᱟᱹᱣᱮᱫᱼᱟ, ᱚᱱᱟ ᱠᱷᱟᱹᱛᱤᱨ ᱫᱚ ᱵᱟᱹᱞᱤᱧ ᱦᱮᱡ ᱟᱠᱟᱱᱟ᱾ ᱟᱫᱚ ᱟᱹᱵᱤᱱ ᱫᱚ ᱚᱠᱟ ᱠᱷᱟᱹᱛᱤᱨ ᱵᱤᱱ ᱦᱮᱡ ᱟᱠᱟᱱᱟ ᱯᱮᱲᱟ ᱫᱟᱫᱟ? ᱚᱠᱟ ᱠᱷᱟᱹᱛᱤᱨ ᱞᱤᱧ ᱦᱮᱡ ᱟᱠᱟᱱᱟ? ᱦᱳᱭ᱾ ᱢᱟᱱᱮ ᱟᱹᱞᱤᱧ ᱫᱚ ᱱᱚᱣᱟ ᱠᱷᱟᱹᱛᱤᱨ ᱞᱤᱧ ᱦᱮᱡ ᱟᱠᱟᱱᱟ, ᱢᱟᱱᱮ ᱟᱹᱞᱤᱧ ᱫᱚ ᱢᱟᱱᱮ ᱦᱚᱲ ᱥᱚᱨᱵᱷᱮ ᱞᱤᱧ ᱦᱮᱡ ᱟᱠᱟᱱᱟ᱾ ᱦᱚᱲ ᱥᱚᱨᱵᱷᱮ? ᱦᱳᱭ᱾ ᱚ, ᱢᱟ ᱛᱚᱵᱮ ᱥᱚᱨᱵᱷᱮ ᱞᱤᱧ ᱵᱤᱱ᱾ ᱥᱚᱨᱵᱷᱮ ᱞᱤᱧ, ᱥᱚᱨᱵᱷᱮ ᱵᱤᱱᱟᱞᱤᱧ᱾ ᱦᱳᱭ᱾ ᱦᱳᱭ, ᱥᱚᱨᱵᱷᱮ ᱫᱚᱞᱤᱧ ᱥᱚᱨᱵᱷᱮ ᱵᱤᱱᱟ, ᱢᱮᱱᱠᱷᱟᱱ ᱟᱹᱵᱤᱱᱟᱜ ᱧᱩᱛᱩᱢ ᱫᱚ ᱱᱟᱦᱟᱜ ᱪᱮᱫ? ᱟᱹᱞᱤᱧᱟᱜ ᱧᱩᱛᱩᱢ? ᱦᱳᱭ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱩᱪᱠᱤ ᱦᱮᱢᱵᱨᱚᱢ᱾ ᱚ, ᱯᱩᱪᱠᱤ ᱦᱮᱢᱵᱨᱚᱢ ᱵᱟ᱾ ᱦᱳᱭ, ᱦᱳᱭ᱾ ᱟᱫᱚ ᱟᱪᱪᱷᱟ, ᱯᱩᱪᱠᱤ ᱦᱮᱢᱵᱨᱚᱢ, ᱦᱚᱸ᱾ ᱟᱹᱵᱤᱱ ᱫᱚᱵᱤᱱ ᱡᱟᱶᱟᱭ ᱟᱠᱟᱱᱟ ᱥᱮ ᱵᱟᱝᱟ? ᱚᱠᱚᱭ, ᱟᱹᱞᱤᱧ? ᱦᱳᱭ᱾ ᱵᱟᱝᱟ᱾ ᱚ, ᱵᱟᱝᱟ, ᱟᱹᱣᱨᱤ ᱞᱤᱧ ᱡᱟᱶᱟᱭᱚᱜᱼᱟ᱾ ᱚ ᱦᱚ᱾ ᱴᱷᱤᱠ ᱜᱮᱭᱟ᱾ ᱟᱪᱪᱷᱟ, ᱡᱟᱶᱟᱭ ᱢᱟ ᱵᱟᱹᱵᱤᱱ ᱡᱟᱶᱟᱭ ᱟᱠᱟᱱᱟ, ᱦᱚᱸ᱾ ᱛᱚᱵᱮ ᱛᱤᱱᱟᱹᱜ ᱛᱟᱹᱵᱤᱱ ᱜᱤᱫᱽᱨᱟᱹ? ᱚᱠᱟ ᱞᱮᱠᱟᱱ ᱵᱟᱨᱚ ᱦᱟᱺᱰᱤᱭᱟᱹ ᱠᱚᱲᱟ ᱱᱟ ᱱᱩᱭ ᱫᱚ? ᱡᱟᱶᱟᱭ ᱫᱚ ᱟᱹᱣᱨᱤ ᱡᱟᱶᱟᱭᱚᱜᱼᱟ, ᱟᱹᱣᱨᱤ ᱡᱟᱶᱟᱭᱚᱜ ᱠᱷᱚᱱ ᱜᱮ ᱜᱤᱫᱽᱨᱟᱹ ᱦᱚᱪᱚᱧ ᱠᱟᱱᱟ᱾ ᱱᱩᱭ ᱫᱚ ᱡᱟᱦᱟᱸᱧ ᱯᱚᱨᱚᱠᱮ ᱠᱟᱱᱟ, ᱚᱲᱟᱜ ᱥᱚᱨᱵᱷᱮᱭᱤᱡ ᱫᱚᱭ ᱵᱟᱝ ᱠᱟᱱᱟ᱾ ᱱᱩᱭ ᱥᱟᱞᱟ ᱫᱚ ᱚᱠᱚᱭ ᱵᱟᱨᱚ ᱦᱟᱺᱰᱤᱭᱟᱹ ᱦᱮᱨᱮᱞ ᱪᱚ ᱤᱧ ᱵᱷᱩᱞᱟᱹᱣ ᱦᱮᱡ ᱟᱠᱟᱱᱟ᱾ ᱱᱚᱰᱮ ᱡᱟᱶᱟᱭ ᱫᱚ ᱟᱹᱣᱨᱤᱧ ᱡᱟᱶᱟᱭᱚᱜᱼᱟ, ᱜᱤᱫᱽᱨᱟᱹ ᱦᱚᱪᱚᱧ ᱠᱟᱱᱟ᱾ ᱮ ᱯᱩᱪᱠᱤ ᱦᱮᱢᱵᱨᱚᱢ, ᱢᱟᱥᱮ ᱢᱟᱥᱮ ᱞᱟᱹᱭ ᱵᱤᱱ, ᱜᱤᱫᱽᱨᱟᱹ ᱛᱟᱹᱵᱤᱱ ᱛᱤᱱᱟᱹᱜ? ᱜᱤᱫᱽᱨᱟᱹ ᱛᱟᱹᱞᱤᱧ ᱛᱤᱱᱟᱹᱜ? ᱦᱳᱭ᱾ ᱴᱷᱩ, ᱴᱷᱩ᱾ No, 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 no. ᱚᱠᱟ ᱞᱮᱠᱟᱱ ᱵᱟᱨᱚ ᱦᱟᱺᱰᱤᱭᱟᱹ ᱠᱚᱲᱟ ᱠᱟᱱᱟᱢ? ᱞᱟᱡᱟᱣ ᱥᱚᱨᱚᱢ ᱵᱟᱹᱱᱩᱜ ᱛᱟᱢᱟ? ᱦᱮᱸ? ᱱᱤᱱᱟᱹᱜ ᱜᱟᱱ ᱦᱚᱸ ᱞᱟᱡᱟᱣ ᱥᱚᱨᱚᱢ ᱵᱟᱢ ᱵᱩᱡᱷᱟᱹᱣᱮᱫᱼᱟ? ᱚᱠᱟ ᱞᱮᱠᱟᱱ ᱧᱩᱨᱩ ᱠᱚ ᱡᱟᱱᱟᱢ ᱜᱤᱰᱤ ᱠᱟᱜ ᱢᱮᱭᱟ ᱟᱢ ᱫᱚ? ᱭᱟ, ᱥᱚᱨᱵᱮᱢ ᱦᱮᱡ ᱟᱠᱟᱱ ᱫᱚ, ᱵᱮᱥ ᱠᱚ ᱥᱚᱨᱵᱮ ᱢᱮ᱾ ᱪᱮᱫ ᱞᱮᱠᱟ ᱚᱱᱟ ᱥᱚᱨᱵᱮ ᱛᱟᱢ ᱫᱚ, ᱦᱮᱸ? ᱭᱟ, ᱤᱧᱮᱢ ᱠᱩᱞᱤ ᱠᱤᱫᱤᱧᱟ ᱡᱟᱶᱟᱭ ᱟᱠᱟᱱᱟᱹᱧ ᱥᱮ ᱵᱟᱝᱟ? ᱤᱧᱤᱧ ᱞᱟᱹᱭᱟᱫ ᱢᱮᱭᱟ ᱵᱟᱹᱧ ᱡᱟᱶᱟᱭ ᱟᱠᱟᱱᱟ᱾ ᱤᱧ ᱫᱚ ᱨᱟᱛᱟᱲ ᱰᱟᱺᱜᱩᱣᱟᱹ ᱡᱩᱣᱟᱹᱱ ᱠᱩᱲᱤ ᱠᱟᱹᱱᱟᱹᱧ᱾ ᱞᱟᱡᱟᱣ ᱥᱚᱨᱚᱢ ᱵᱟᱹᱱᱩᱜ ᱛᱟᱢᱟ? ᱵᱟᱹᱦᱩ ᱠᱩᱲᱤ ᱞᱮᱠᱟᱢ ᱧᱮᱞᱤᱧ ᱠᱟᱱᱟ᱾ ᱧᱮᱞᱤᱧ ᱫᱚ ᱰᱟᱺᱜᱩᱣᱟᱹ ᱠᱩᱲᱤ ᱠᱟᱹᱱᱟᱹᱧ᱾ No, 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 no. ᱱᱩᱭ ᱵᱟᱨᱚ ᱦᱟᱺᱰᱤᱭᱟᱹ ᱦᱮᱨᱮᱞ ᱚᱠᱟ ᱞᱮᱠᱟᱭ ᱧᱮᱞ ᱡᱚᱝ ᱠᱟᱱᱟ? ᱧᱩ? ᱵᱟᱝ ᱧᱮᱞ ᱴᱷᱤᱠᱟᱹᱭ ᱠᱟᱱᱟ᱾ ᱰᱟᱺᱜᱩᱣᱟᱹ ᱠᱩᱲᱤ ᱠᱟᱹᱱᱟᱹᱧ ᱥᱮ? ᱦᱮᱸ? ᱡᱟᱶᱟᱭ ᱫᱚ ᱟᱹᱣᱨᱤ ᱡᱟᱶᱟᱭᱚᱜᱼᱟ᱾ ᱚᱠᱟ ᱠᱷᱚᱱ ᱜᱤᱫᱽᱨᱟᱹ ᱫᱚᱠᱚ ᱦᱤᱡᱩᱜ ᱛᱤᱧᱟ? ᱵᱟᱝ, ᱚᱠᱟ ᱠᱷᱚᱱ ᱜᱤᱫᱽᱨᱟᱹ ᱫᱚᱠᱚ ᱦᱤᱡᱩᱜ ᱛᱤᱧᱟ? ᱦᱮᱸ? ᱥᱚᱨᱵᱮᱢ ᱦᱮᱡ ᱟᱠᱟᱱᱟ᱾ ᱵᱮᱥ ᱠᱚ ᱠᱩᱞᱤ ᱠᱮᱫ ᱞᱮ, ᱤᱱᱟᱹ ᱯᱚᱨᱮ ᱦᱤᱡᱩᱜ ᱢᱮ᱾ ᱟᱨ ᱵᱟᱝᱠᱷᱟᱱ ᱚᱱᱟ ᱢᱮᱫ ᱛᱟᱞᱟ ᱞᱮᱵᱮᱫ ᱩᱰᱩᱠ ᱜᱚᱫ ᱛᱟᱢᱟ᱾ ᱞᱮᱠᱟᱢ ᱵᱩᱡᱷᱟᱹᱣ ᱠᱟᱹᱫᱤᱧᱟ᱾ ᱵᱟᱢ ᱵᱮᱸᱜᱮᱫ ᱴᱷᱤᱠᱟᱹᱭᱮᱫ ᱠᱚᱣᱟ, ᱚᱠᱚᱭ ᱰᱟᱺᱜᱩᱣᱟᱹ ᱠᱩᱲᱤ, ᱚᱠᱚᱭ ᱵᱟᱹᱦᱩ ᱠᱩᱲᱤ᱾ ᱪᱟᱞᱟᱜ ᱢᱮ ᱛᱩ᱾ No, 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 no. ᱫᱩᱱᱤᱭᱟᱹ ᱠᱟᱛᱷᱟᱭ ᱞᱟᱹᱭᱟᱹᱧ ᱠᱟᱱᱟ᱾ ᱱᱚᱣᱟ ᱤᱧᱟᱹᱜ ᱡᱩᱣᱟᱹᱱ ᱠᱚᱲᱟ ᱦᱚᱲᱢᱚ ᱨᱮᱱᱟᱜ ᱱᱚᱡᱚᱨ ᱮ ᱞᱟᱜᱟᱣᱮᱫ ᱫᱚ᱾ ᱟᱨᱦᱚᱸ ᱪᱤᱠᱟᱹ ᱪᱟᱦᱟᱵ ᱵᱟᱲᱟᱭᱮᱫᱼᱟ ᱧᱮᱞᱮ ᱠᱟᱱᱟ᱾ ᱪᱟᱞᱟᱜ ᱢᱮ ᱛᱩ᱾ ᱟᱞᱚᱢ ᱦᱮᱡ ᱵᱟᱲᱟᱜᱼᱟ ᱫᱩᱣᱟᱹᱨ᱾ ᱱᱩᱭ᱾ ᱟᱭᱳ᱾ ᱮ ᱥᱟᱨ᱾ ᱮ ᱥᱟᱨ᱾ ᱮ ᱥᱟᱨ, ᱟᱭᱳ᱾ ᱪᱤᱠᱟᱹᱭᱮᱱᱟ? ᱮ ᱥᱟᱨ᱾ ᱮ ᱥᱟᱨ, ᱟᱭᱳ᱾ ᱪᱮᱫ ᱮᱢ ᱟᱭᱳ ᱟᱭᱳ ᱠᱟᱱᱟᱢ? ᱪᱤᱠᱟᱹᱭᱮᱱᱟ ᱞᱟᱹᱭ ᱢᱮ? ᱮ ᱥᱟᱨ, ᱪᱮᱫ ᱤᱧ ᱞᱟᱹᱭᱟ ᱵᱮᱱᱟ? ᱢᱟᱥᱮ ᱛᱤᱱᱟᱹᱜ, ᱵᱟᱝᱟ, ᱵᱟᱝᱟ, ᱤᱧᱟᱹᱜ ᱫᱚ ᱪᱮᱫ ᱵᱷᱩᱞ? ᱮ ᱥᱟᱨ, ᱵᱟᱝᱟ, ᱵᱟᱝᱟ, ᱟᱹᱵᱤᱱ ᱞᱟᱹᱭ ᱵᱤᱱ ᱥᱮ, ᱤᱧᱟᱹᱜ ᱫᱚ ᱪᱮᱫ ᱵᱷᱩᱞ? ᱪᱮᱫ ᱠᱷᱟᱹᱛᱤᱨ ᱱᱚᱝᱠᱟ ᱦᱩᱭᱩᱜᱼᱟ? ᱟᱹᱵᱤᱱ ᱢᱟ ᱡᱚᱱᱚᱢ ᱢᱟᱲᱟᱝ ᱨᱮᱵᱤᱱ ᱪᱟᱞᱟᱣ ᱞᱮᱱ ᱫᱚ, ᱚᱸᱰᱮ ᱵᱤᱱ ᱥᱮᱨᱮᱧ ᱠᱮᱜᱼᱟ ᱥᱮ ᱪᱮᱫ? ᱦᱮᱸ, ᱥᱮᱨᱮᱧ ᱠᱮᱜᱼᱟ ᱞᱤᱧ ᱥᱮ ᱪᱮᱫ? ᱮ ᱥᱟᱨ, ᱥᱮᱨᱮᱧ ᱦᱚᱸ ᱵᱟᱹᱞᱤᱧ ᱥᱮᱨᱮᱧ ᱠᱟᱜᱼᱟ ᱥᱮ ᱪᱮᱫ ᱦᱚᱸ ᱵᱟᱹᱞᱤᱧ ᱪᱤᱠᱟᱹ ᱠᱟᱜᱼᱟ᱾ ᱧᱮᱞ ᱵᱤᱱ ᱥᱟᱨ, ᱯᱨᱚᱛᱷᱚᱢ ᱞᱤᱧ ᱪᱟᱞᱟᱣ ᱮᱱᱟ ᱢᱤᱫᱴᱤᱡ ᱚᱲᱟᱜ, ᱚᱸᱰᱮ ᱫᱚᱠᱚ ᱪᱟᱹᱵᱤ ᱟᱠᱟᱫ᱾ ᱤᱱᱟᱹ ᱯᱚᱨᱮ ᱚᱸᱰᱮ ᱠᱷᱚᱱ ᱞᱤᱧ ᱨᱩᱣᱟᱹᱲ ᱦᱮᱡ ᱮᱱᱟ᱾ ᱨᱩᱣᱟᱹᱲ ᱦᱮᱡ ᱠᱟᱛᱮ ᱟᱨ ᱢᱤᱫᱴᱤᱡ ᱚᱲᱟᱜ ᱞᱤᱧ ᱪᱟᱞᱟᱣ ᱮᱱᱟ, ᱢᱮᱱᱠᱷᱟᱱ ᱚᱸᱰᱮ ᱫᱚ ᱢᱤᱫᱴᱤᱡ ᱠᱩᱲᱤ ᱜᱤᱫᱽᱨᱟᱹ ᱞᱤᱧ ᱧᱟᱢ ᱠᱮᱫᱮᱭᱟ᱾ ᱤᱱᱟᱹ ᱯᱚᱨᱮ ᱩᱱᱤ ᱞᱤᱧ ᱠᱩᱞᱤ ᱠᱮᱫᱮᱭᱟ, "ᱡᱟᱶᱟᱭ ᱠᱟᱱᱟ ᱵᱤᱱ ᱥᱮ ᱵᱟᱝᱟ?" ᱩᱱᱤ ᱞᱟᱹᱭ ᱠᱮᱫᱟ, "ᱵᱟᱝᱟ᱾" ᱤᱱᱟᱹ ᱯᱚᱨᱮ ᱡᱚᱠᱷᱚᱱᱤᱧ ᱠᱩᱞᱤ ᱠᱮᱫᱮᱭᱟ, "ᱛᱤᱱᱟᱹᱜ ᱛᱟᱵᱤᱱ ᱜᱤᱫᱽᱨᱟᱹ?" ᱤᱱᱟᱹ ᱯᱚᱨᱮ ᱢᱟ ᱴᱷᱟᱭ ᱴᱷᱟᱭ ᱛᱷᱟᱯᱟ ᱠᱮᱫᱤᱧᱟ, ᱟᱭᱳ᱾ ᱟᱨ ᱵᱟᱭ ᱛᱷᱟᱯᱟ ᱢᱮᱭᱟ? ᱤᱭᱟ, ᱢᱤᱫᱴᱮᱱ ᱰᱟᱺᱜᱩᱣᱟᱹ ᱠᱩᱲᱤᱢ ᱧᱟᱢ ᱟᱠᱟᱫᱮᱭᱟ, ᱩᱱᱤᱢ ᱠᱩᱞᱤᱭᱮᱭᱟ ᱡᱩᱫᱤ ᱛᱤᱱᱟᱹᱜ ᱛᱟᱢᱟ ᱠᱚ ᱜᱤᱫᱽᱨᱟᱹ, ᱟᱫᱚ ᱩᱱᱤ ᱫᱚ ᱵᱟᱭ ᱛᱷᱟᱯᱟ ᱢᱮᱭᱟ? ᱦᱮᱸ? ᱱᱤᱛᱚᱜ ᱪᱟᱞᱟᱜ ᱢᱟᱱᱮ ᱡᱟᱦᱟᱸᱭ ᱧᱟᱢ ᱠᱚ ᱠᱷᱟᱱ ᱠᱩᱞᱤ ᱠᱚᱢᱮ, ᱦᱚᱸ᱾ ᱦᱚᱲ ᱛᱤᱱᱟᱹᱜ ᱢᱮᱱᱟᱜ ᱯᱮᱭᱟ? ᱚᱦᱚ᱾ ᱚᱸᱰᱮ ᱠᱷᱚᱱ ᱮᱦᱚᱵ ᱢᱮ᱾ ᱦᱚᱲ ᱛᱤᱱᱟᱹᱜ ᱢᱮᱱᱟᱜ ᱯᱮᱭᱟ ᱵᱟ? ᱦᱳᱭ᱾ ᱟᱪᱪᱷᱟ, ᱴᱷᱤᱠ ᱜᱮᱭᱟ ᱛᱚᱵᱮ ᱥᱟᱨ᱾ ᱢᱟ ᱛᱚᱵᱮ ᱞᱤᱧ ᱪᱟᱞᱟᱜ ᱠᱟᱱᱟ᱾ ᱦᱚᱸ, ᱦᱚᱸ, ᱢᱟ᱾ ᱦᱳᱭ, ᱦᱳᱭ, ᱴᱷᱤᱠ ᱜᱮᱭᱟ ᱛᱚᱵᱮ᱾ ᱟᱯᱮ ᱥᱟᱞᱟᱜ ᱟᱹᱰᱤ ᱢᱩᱥᱠᱤᱞ ᱠᱟᱛᱷᱟ ᱫᱚᱭᱟ᱾ ᱱᱚᱣᱟ ᱡᱚᱱᱚᱜᱚᱬᱟ ᱤᱫᱤ ᱠᱟᱛᱮ ᱟᱹᱰᱤ ᱢᱩᱥᱠᱤᱞ ᱭᱟ᱾ ᱪᱤ, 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 ᱪᱤ᱾ ᱟᱠᱟᱫ ᱯᱮᱭᱟ ᱥᱮ ᱵᱟᱝᱟ? ᱫᱮᱞᱟ ᱥᱮ ᱩᱰᱩᱠ ᱦᱮᱡ ᱞᱮᱱ ᱯᱮ᱾ ᱮ ᱵᱟᱹᱵᱩ, ᱚᱠᱚᱭ ᱵᱤᱱ ᱦᱚᱦᱚᱭᱮᱫ ᱛᱟᱦᱮᱸᱫ? ᱵᱟᱝᱟ, ᱢᱟᱱᱮ ᱫᱚ ᱟᱹᱞᱤᱧ ᱫᱚ ᱚᱱᱟ ᱡᱚᱱᱚᱜᱚᱬᱚᱱᱟ ᱞᱤᱧ ᱦᱮᱡ ᱟᱠᱟᱱᱟ᱾ ᱪᱮᱫ, ᱡᱚᱱᱚᱲᱟ ᱵᱤᱱ ᱟᱹᱠᱷᱨᱤᱧᱮᱜᱼᱟ? ᱢᱟᱱᱮ ᱠᱟᱛᱷᱟ ᱫᱚ ᱦᱩᱭᱩᱜ ᱠᱟᱱᱟ ᱦᱤᱞᱤ ᱫᱟᱹᱭ, ᱦᱮᱸ᱾ ᱢᱟᱱᱮ ᱟᱹᱞᱤᱧ ᱫᱚ ᱡᱚᱱᱚᱲᱟ ᱟᱹᱠᱷᱨᱤᱧ ᱫᱚ ᱵᱟᱹᱞᱤᱧ ᱦᱮᱡ ᱟᱠᱟᱱᱟ᱾ ᱟᱫᱚ? ᱢᱟᱱᱮ ᱟᱹᱞᱤᱧ ᱫᱚ ᱢᱟᱱᱮ ᱥᱚᱨᱵᱷᱮ ᱞᱤᱧ ᱦᱮᱡ ᱟᱠᱟᱱᱟ᱾ ᱚᱦᱚ, ᱥᱚᱨᱵᱷᱮ ᱵᱤᱱ ᱦᱮᱡ ᱟᱠᱟᱱᱟ? ᱦᱳᱭ, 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 ᱥᱚᱨᱵᱷᱮ ᱞᱤᱧ ᱦᱮᱡ ᱟᱠᱟᱱᱟ᱾ ᱚᱦᱚ᱾ ᱢᱮᱱᱠᱷᱟᱱ ᱪᱮᱫ ᱠᱟᱛᱷᱟ ᱢᱟᱥᱮ, ᱦᱳᱭ᱾ ᱦᱮᱸ᱾ ᱟᱹᱛᱷᱟᱹᱲᱤ ᱫᱚ ᱱᱟᱜ ᱟᱞᱚᱵᱤᱱ ᱨᱟᱹᱜᱤᱜᱼᱟ᱾ ᱪᱮᱫᱟᱜ ᱞᱤᱧ ᱨᱟᱹᱜᱤᱜᱼᱟ? ᱠᱩᱞᱤ ᱞᱤᱧ ᱵᱤᱱ ᱥᱮ᱾ ᱚᱦᱚ, ᱦᱳᱭ, ᱢᱟᱱᱮ ᱥᱚᱨᱵᱷᱮ ᱢᱟᱱᱮ ᱵᱤᱱ ᱵᱩᱡᱷᱟᱹᱣ ᱫᱟᱲᱮᱭᱟᱜ ᱠᱟᱱ ᱜᱮᱭᱟ, ᱚᱱᱟ ᱱᱤᱭᱩᱡᱽ ᱠᱚᱨᱮ ᱱᱟᱜ ᱵᱤᱱ ᱧᱮᱞ ᱵᱟᱲᱟ ᱟᱠᱟᱫ ᱜᱮᱭᱟ ᱡᱮ ᱥᱚᱨᱵᱷᱮ ᱦᱩᱭᱩᱜᱼᱟ ᱢᱮᱱᱛᱮ ᱱᱟᱜ᱾ ᱦᱳᱭ, ᱦᱳᱭ, ᱦᱳᱭ᱾ ᱦᱳᱭ, ᱟᱫᱚ ᱠᱟᱛᱷᱟ ᱪᱮᱫ ᱢᱟᱥᱮ, ᱦᱳᱭ᱾ ᱦᱮᱸ᱾ ᱢᱟᱱᱮ, ᱧᱩᱛᱩᱢ ᱫᱚ ᱱᱟᱜ? ᱧᱩᱛᱩᱢ? ᱦᱳᱭ, ᱦᱳᱭ᱾ ᱫᱟᱹᱱᱜᱤ ᱵᱟᱥᱠᱮ᱾ ᱚᱦᱚ, ᱫᱟᱹᱱᱜᱤ ᱵᱟᱥᱠᱮ ᱵᱟ? ᱦᱳᱭ᱾ ᱚᱦᱚ᱾ ᱟᱪᱪᱷᱟ, ᱜᱤᱫᱽᱨᱟᱹ ᱢᱮᱱᱟᱜ ᱠᱚ ᱛᱟᱵᱤᱱᱟ ᱥᱮ ᱵᱟᱝᱟ? ᱜᱤᱫᱽᱨᱟᱹ ᱵᱟ? ᱦᱳᱭ᱾ ᱦᱳᱭ, ᱢᱮᱱᱟᱜ ᱠᱚ ᱛᱟᱹᱞᱤᱧᱟ, ᱯᱩᱱᱭᱟᱹᱜ ᱛᱟᱹᱞᱤᱧᱟ ᱠᱚ᱾ ᱚᱦᱚ, ᱯᱩᱱᱭᱟᱹᱜ ᱛᱟᱹᱵᱤᱱᱟ ᱠᱚ ᱵᱟ? ᱦᱳᱭ᱾ ᱡᱟᱹᱦᱩᱭᱟ, ᱱᱚᱰᱮ ᱫᱚ ᱛᱷᱟᱯᱟ ᱵᱟᱹᱧ ᱯᱟᱲᱟᱣᱟ᱾ ᱴᱷᱤᱠ ᱠᱟᱛᱷᱟ᱾ ᱚᱦᱚ, ᱢᱟᱱᱮ ᱜᱤᱫᱽᱨᱟᱹ ᱠᱚ ᱯᱩᱱᱭᱟᱹᱜ ᱛᱟᱹᱵᱤᱱᱟ ᱛᱚ? ᱦᱳᱭ, ᱟᱫᱚ ᱜᱤᱫᱽᱨᱟᱹ ᱱᱚᱜᱼᱚᱭ ᱞᱤᱧ ᱦᱤᱡᱩᱜ ᱠᱟᱫᱮᱭᱟ, ᱟᱨᱚ ᱵᱤᱱ ᱢᱮᱱᱮᱫᱼᱟ ᱜᱤᱫᱽᱨᱟᱹ ᱢᱮᱱᱟᱜ ᱠᱚ ᱛᱟᱹᱵᱤᱱᱟ᱾ ᱚᱦᱚ, ᱢᱟᱱᱮ ᱱᱩᱭ ᱜᱤᱫᱽᱨᱟᱹ ᱢᱤᱫᱴᱤᱡ, ᱦᱳᱭ᱾ ᱟᱨ ᱯᱩᱱ ᱦᱚᱲ ᱢᱮᱱᱟᱜ, ᱟᱨ ᱯᱮ ᱯᱩᱱ ᱦᱚᱲ ᱫᱚ ᱵᱟᱝ, ᱯᱮ ᱦᱚᱲ ᱢᱮᱱᱟᱜ ᱠᱚᱣᱟ ᱛᱚ? ᱦᱳᱭ, ᱦᱳᱭ᱾ ᱚᱦᱚ᱾ ᱜᱤᱫᱽᱨᱟᱹ ᱧᱩᱛᱩᱢ ᱫᱚ? ᱪᱷᱚᱴᱨᱟᱭ ᱵᱟᱥᱠᱮ᱾ ᱪᱷᱚᱴᱨᱟᱭ ᱵᱟᱥᱠᱮ᱾ ᱦᱳᱭ᱾ ᱤᱱᱟᱹ ᱯᱚᱨᱮ? ᱟᱨ ᱢᱤᱫᱴᱮᱱ ᱫᱚ ᱞᱮᱰᱷᱟ ᱵᱟᱥᱠᱮ᱾ ᱤᱱᱟᱹ ᱯᱚᱨᱮ? ᱴᱩᱝᱠᱤ ᱵᱟᱥᱠᱮ, ᱢᱮᱱᱫᱚ ᱱᱩᱭ᱾ ᱢᱮᱱᱫᱚ ᱱᱩᱭ? ᱦᱳᱭ᱾ ᱢᱟᱱᱮ ᱚᱠᱟᱞᱤᱧ ᱚᱞᱟ? ᱢᱮᱱᱫᱚ ᱱᱩᱭ ᱥᱮ ᱴᱩᱝᱠᱤ ᱵᱟᱥᱠᱮ? ᱢᱟᱱᱮ ᱧᱩᱛᱩᱢ ᱫᱚ ᱴᱩᱝᱠᱤ ᱵᱟᱥᱠᱮ ᱱᱩᱭᱟ᱾ ᱚ, ᱢᱟᱱᱮ ᱱᱩᱭᱟᱜ ᱧᱩᱛᱩᱢ ᱴᱩᱝᱠᱤ ᱵᱟᱥᱠᱮ ᱛᱚ? ᱦᱳᱭ, ᱦᱳᱭ, ᱦᱳᱭ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ᱾ ᱴᱩᱝᱠᱤ ᱵᱟᱥᱠᱮ᱾ ᱤᱱᱟᱹ ᱯᱚᱨᱮ? ᱮ ᱵᱟᱹᱵᱩ, ᱩᱱᱤ ᱢᱟ ᱵᱟᱹᱧ ᱧᱩᱛᱩᱢᱮ ᱫᱚ, ᱩᱱᱤ ᱢᱟ ᱦᱚᱧᱦᱟᱨᱤᱧ ᱠᱟᱱ᱾ ᱚ ᱦᱚ, ᱛᱟ ᱢᱟᱱᱮ ᱩᱱᱤᱭᱟᱜ ᱧᱩᱛᱩᱢ ᱫᱚ ᱦᱩᱭᱩᱜ ᱠᱟᱱᱟ ᱦᱚᱧᱦᱟᱨ ᱵᱟᱥᱠᱮ ᱛᱚ? ᱦᱚᱧᱦᱟᱨ ᱵᱟᱥᱠᱮ ᱫᱚ ᱵᱟᱝᱟ᱾ ᱩᱱᱤ ᱫᱚ ᱦᱚᱧᱦᱟᱨᱤᱧ ᱞᱤᱧ ᱧᱩᱛᱩᱢ ᱟᱠᱟᱫᱮᱭᱟ᱾ ᱦᱚᱧᱦᱟᱨᱤᱧ ᱵᱤᱱ ᱧᱩᱛᱩᱢ ᱟᱠᱟᱫᱮᱭᱟ᱾ ᱦᱳᱭ, ᱚᱱᱟ ᱠᱷᱟᱹᱛᱤᱨ ᱜᱮᱞᱤᱧ ᱞᱟᱹᱭᱮᱫ ᱫᱚ, ᱦᱚᱧᱦᱟᱨᱤᱧ ᱡᱚᱠᱷᱚᱱ ᱵᱤᱱ ᱧᱩᱛᱩᱢ ᱟᱠᱟᱫᱮᱭᱟ, ᱢᱮᱱᱠᱷᱟᱱ ᱟᱫᱚ ᱱᱚᱰᱮ ᱫᱚ ᱚᱞᱟᱞᱤᱧ ᱥᱮ ᱦᱚᱧᱦᱟᱨ ᱵᱟᱥᱠᱮ? ᱮ ᱵᱟᱹᱵᱩ, ᱟᱹᱵᱤᱱ ᱫᱚ ᱵᱟᱵᱤᱱ ᱵᱩᱡᱷᱟᱹᱣ ᱞᱮᱜᱼᱟ᱾ ᱢᱮᱱᱫᱚ ᱤᱧᱤᱡ ᱜᱤᱫᱽᱨᱟᱹ ᱫᱚ ᱦᱚᱧᱦᱟᱨᱤᱧ ᱫᱚ ᱵᱟᱹᱧ ᱧᱩᱛᱩᱢ ᱟᱠᱟᱫᱮᱭᱟ᱾ ᱟᱫᱚ? ᱤᱧᱤᱡ ᱜᱤᱫᱽᱨᱟᱹ ᱫᱚ ᱦᱚᱧᱦᱟᱨᱤᱧᱟᱜ ᱧᱩᱛᱩᱢ ᱞᱤᱧ ᱧᱩᱢ ᱟᱠᱟᱫᱮᱭᱟ᱾ ᱚ ᱦᱚ, ᱦᱚᱧᱦᱟᱨ ᱢᱮᱭᱟᱜ ᱧᱩᱛᱩᱢ ᱵᱤᱱ ᱧᱩᱢ ᱟᱠᱟᱫᱮᱭᱟ? ᱦᱳᱭ᱾ ᱮ ᱦᱤᱞᱤ ᱫᱟᱹᱭ, ᱪᱮᱫ ᱤᱧ ᱞᱟᱹᱭᱟᱵᱤᱱᱟ, ᱟᱫᱚ ᱟᱹᱞᱤᱧ ᱢᱟ ᱥᱚᱨᱵᱷᱮ ᱞᱤᱧ ᱦᱮᱡ ᱟᱠᱟᱱᱟ᱾ ᱟᱫᱚ ᱚᱠᱚᱭ ᱠᱚ ᱢᱮᱱᱟᱜ ᱟᱠᱟᱫ ᱯᱮᱭᱟ, ᱩᱱᱤᱭᱟᱜ ᱧᱩᱛᱩᱢ ᱫᱚ ᱱᱤᱦᱟᱹᱛᱤ ᱚᱞ ᱫᱚᱨᱠᱟᱨ ᱥᱮ? ᱩᱱᱤ ᱦᱚᱧᱦᱟᱨ ᱢᱮᱭᱟᱜ ᱧᱩᱛᱩᱢ ᱫᱚ ᱱᱟᱦᱟᱜ ᱪᱮᱫ ᱛᱮ? ᱩᱱᱤ ᱫᱚ ᱨᱮᱱᱴᱟ ᱵᱟᱥᱠᱮ᱾ ᱚᱦᱚ, ᱨᱮᱱᱴᱟ ᱵᱟᱥᱠᱮ᱾ ᱮ ᱵᱟᱹᱵᱩ, ᱟᱹᱵᱤᱱ ᱫᱚ ᱢᱟᱥᱮ ᱟᱡᱷᱱᱟᱨᱤᱧᱟᱜ ᱡᱟᱶᱟᱭᱟᱜ ᱧᱩᱛᱩᱢ ᱛᱮᱵᱤᱱ ᱧᱩᱛᱩᱢ ᱦᱚᱪᱚ ᱠᱮᱫ ᱞᱤᱧᱟ᱾ ᱚᱦᱚ, ᱟᱡᱷᱱᱟᱨᱤᱧᱟᱜ ᱡᱟᱶᱟᱭᱟᱜ ᱧᱩᱛᱩᱢ ᱵᱟ᱾ ᱟᱪᱪᱷᱟ, ᱴᱷᱤᱠ ᱜᱮᱭᱟ, ᱟᱫᱚ ᱟᱹᱞᱤᱧ ᱫᱚ ᱥᱚᱨᱵᱷᱮ ᱞᱤᱧ ᱦᱮᱡ ᱠᱟᱱᱟ, ᱢᱟᱱᱮ ᱚᱱᱟ ᱥᱚᱨᱵᱷᱮ ᱫᱚᱨᱠᱟᱨ ᱥᱮ, ᱚᱠᱚᱭ ᱠᱚ ᱢᱮᱱᱟᱜ ᱟᱠᱟᱫ ᱠᱚᱣᱟ, ᱚᱠᱚᱭ ᱠᱚ ᱵᱟᱝᱟ᱾ ᱟᱪᱪᱷᱟ, ᱴᱷᱤᱠ ᱜᱮᱭᱟ, ᱚᱸᱰᱮ ᱜᱤᱫᱽᱨᱟᱹᱣᱟᱜ ᱧᱩᱛᱩᱢ ᱢᱟᱵᱤᱱ ᱞᱟᱹᱭ ᱠᱮᱜᱼᱟ, ᱤᱱᱟᱹ ᱯᱚᱨᱮ ᱟᱹᱵᱤᱱ ᱫᱚᱵᱤᱱ ᱡᱟᱶᱟᱭ ᱟᱠᱟᱱᱟ ᱥᱮ ᱵᱟᱝᱟ ᱱᱟᱦᱟᱜ? ᱡᱟᱶᱟᱭ ᱠᱟᱱᱟᱞᱤᱧ ᱥᱮ ᱵᱟᱝᱟ? ᱡᱟᱶᱟᱭ ᱠᱟᱱᱟᱞᱤᱧ ᱥᱮ ᱵᱟᱝᱟ? ᱨᱮᱱᱴᱟ ᱵᱟᱹᱵᱩ, ᱟᱢᱟᱜ ᱫᱚ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝᱟ? ᱟᱨ ᱱᱚᱰᱮᱢ ᱥᱚᱨᱵᱷᱮᱢ ᱫᱟᱹᱲ ᱦᱮᱡ ᱟᱠᱟᱱᱟ ᱵᱟ? ᱥᱚᱨᱵᱷᱮ ᱵᱟᱞᱟᱢ ᱞᱟᱹᱭᱚᱜ ᱠᱟᱱᱟ᱾ ᱤᱧ ᱫᱚ ᱡᱩᱫᱤ ᱵᱟᱹᱧ ᱡᱟᱶᱟᱭ ᱠᱟᱱ ᱠᱷᱟᱱ ᱪᱮᱫ ᱱᱩᱠᱩ ᱜᱤᱫᱽᱨᱟᱹ ᱫᱚ ᱟᱹᱰᱤᱭᱟᱹ ᱵᱩᱱᱩᱢ ᱠᱷᱚᱱ ᱠᱚ ᱫᱟᱹᱲ ᱛᱩᱫ ᱞᱮᱱᱟ? ᱭᱟ, ᱥᱟᱹᱨᱤ ᱜᱮ ᱛᱚ᱾ ᱥᱚᱨᱵᱷᱮ ᱵᱟᱞᱟᱢ ᱫᱮᱠᱷᱟᱜ ᱠᱟᱱᱟ᱾ ᱚᱠᱚᱭ ᱢᱟᱹᱡᱩ ᱫᱚ ᱵᱤᱫᱟᱹᱭ ᱡᱟᱶᱟᱭ ᱛᱮ ᱱᱩᱱᱟᱹᱜ ᱰᱷᱮᱨ ᱜᱤᱫᱽᱨᱟᱹ ᱡᱚᱝᱟᱜ ᱠᱟᱱᱟ, ᱞᱟᱹᱭ ᱢᱮ ᱢᱟᱥᱮ? ᱞᱟᱡᱟᱣ ᱥᱚᱨᱚᱢ ᱵᱟᱢ ᱵᱩᱡᱷᱟᱹᱣᱮᱫᱼᱟ? ᱱᱚᱰᱮᱢ ᱫᱟᱹᱲ ᱦᱮᱡ ᱟᱠᱟᱱᱟ, ᱥᱚᱨᱵᱷᱮᱢ ᱞᱟᱹᱭᱩᱜ ᱠᱟᱱᱟ ᱵᱟ? ᱮᱱᱟ ᱢᱟᱥᱮᱱᱟᱜ, ᱢᱟᱥᱮᱱᱟᱜ ᱱᱩᱱ ᱰᱷᱮᱨ ᱜᱤᱫᱽᱨᱟᱹ ᱫᱚ ᱟᱨ ᱵᱟᱢ ᱵᱷᱮᱡᱟ ᱴᱷᱤᱠᱟᱹᱧ ᱠᱟᱱᱟ᱾ ᱮ, ᱦᱤᱞᱤ ᱫᱟᱹᱭ, ᱦᱤᱞᱤ ᱫᱟᱹᱭ, ᱩᱱᱟᱹᱜ ᱫᱚ ᱟᱞᱚᱵᱤᱱ ᱨᱟᱹᱜᱤᱜᱼᱟ, ᱩᱱᱟᱹᱜ ᱫᱚ ᱟᱞᱚᱵᱤᱱ ᱨᱟᱹᱜᱤᱜᱼᱟ᱾ ᱢᱟᱥᱮ, ᱢᱟᱥᱮ, ᱦᱳᱭ, ᱚᱱᱮᱞᱤᱧ ᱠᱩᱞᱤ ᱠᱮᱫ ᱵᱤᱱ ᱫᱚ, ᱢᱟᱱᱮ, ᱪᱮᱫ ᱠᱚᱞᱤᱧ ᱞᱟᱹᱭᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱵᱟᱹᱵᱤᱱ ᱴᱷᱤᱠᱟᱹᱭ ᱠᱷᱟᱱ ᱩᱴᱷᱟᱹᱣ ᱵᱤᱱ, ᱟᱞᱚᱵᱤᱱ ᱥᱚᱨᱵᱷᱮ ᱞᱤᱧᱟ, ᱵᱩᱡᱷᱟᱹᱣ? ᱵᱟᱝᱟ, ᱢᱟᱱᱮ, ᱚᱱᱟ ᱜᱤᱫᱽᱨᱟᱹ ᱠᱟᱛᱷᱟ ᱵᱤᱱ ᱞᱟᱹᱭ ᱠᱮᱜᱼᱟ, ᱚᱱᱟ ᱫᱩᱥᱨᱟᱹ ᱞᱟᱹᱭ ᱵᱤᱱ ᱥᱮ, ᱡᱟᱶᱟᱭ ᱠᱟᱱᱟ ᱵᱤᱱ ᱥᱮ ᱵᱟᱝ? ᱟᱭᱳ᱾ No, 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 no. ᱵᱩᱡᱷᱟᱹᱣ ᱫᱟᱲᱮᱭᱟᱜ ᱠᱟᱱᱟ, ᱟᱹᱞᱤᱧ ᱫᱚᱞᱤᱧ ᱡᱟᱶᱟᱭ ᱠᱟᱛᱮ ᱜᱮᱞᱤᱧ ᱜᱤᱫᱽᱨᱟᱹ ᱠᱟᱱᱟ, ᱵᱩᱡᱷᱟᱹᱣ ᱠᱮᱜᱼᱟᱢ? ᱤᱧ ᱫᱚ ᱵᱤᱫᱷᱩᱣᱟᱹ ᱛᱮᱫᱚ ᱵᱟᱹᱞᱤᱧ ᱜᱤᱫᱽᱨᱟᱹ ᱟᱠᱟᱫ ᱠᱚᱣᱟ, ᱩᱴᱷᱟᱹᱣ ᱵᱤᱱ ᱞᱚᱜᱚᱱ᱾ ᱵᱟᱝᱟ ᱭᱟ, ᱵᱟᱭ ᱜᱟᱱᱚᱜᱼᱟ᱾ ᱵᱟᱭ ᱪᱟᱞᱟᱜ ᱠᱟᱱᱟ ᱥᱮ ᱟᱨᱚ ᱱᱚᱰᱮ ᱜᱮᱢ ᱛᱤᱸᱜᱩ ᱠᱟᱱᱟ, ᱩᱴᱷᱟᱹᱣ ᱜᱚᱫᱚᱜ ᱢᱮ᱾ ᱩᱴᱷᱟᱹᱣ ᱫᱟᱹᱧ ᱵᱟ᱾ ᱦᱳᱭ ᱛᱚᱵᱮ᱾ ᱱᱩᱭ ᱦᱮᱨᱮᱞ ᱮᱱᱟ, ᱢᱟᱥᱮ ᱪᱮᱫ ᱞᱮᱠᱟ ᱟᱠᱟᱱᱟᱭ ᱞᱟᱹᱭ ᱢᱮ? ᱱᱩᱭ ᱜᱤᱫᱽᱨᱟᱹᱧ ᱦᱮᱧᱚ ᱟᱠᱟᱫᱮᱭᱟ, ᱟᱨᱚ ᱥᱟᱠᱚᱢᱤᱧ ᱦᱚᱨᱚᱜ ᱟᱠᱟᱫ, ᱟᱨᱚ ᱥᱤᱸᱫᱩᱨᱤᱧ ᱞᱟᱜᱟᱣ ᱟᱠᱟᱫ, ᱮᱱ ᱨᱮᱦᱚᱸ ᱵᱟᱭ ᱵᱮᱸᱜᱮᱫ ᱴᱷᱤᱠᱟᱹᱧ ᱠᱟᱱᱟ ᱡᱟᱶᱟᱭ ᱠᱟᱱᱟᱭ ᱢᱮᱱᱛᱮ᱾ ᱟᱨᱚ ᱮᱱᱟ ᱱᱚᱜᱼᱚᱭ ᱜᱤᱫᱽᱨᱟᱹᱧ ᱦᱮᱧᱚ ᱟᱠᱟᱫᱮ ᱫᱚ ᱞᱟᱡᱟ ᱵᱟᱢ ᱵᱩᱡᱷᱟᱹᱣᱮᱫᱼᱟ, ᱱᱚᱰᱮ ᱥᱚᱨᱵᱷᱮ ᱵᱟᱞᱟᱢ ᱞᱟᱹᱭᱩᱜ ᱠᱟᱱᱟ ᱵᱟ? ᱫᱩᱥᱨᱟᱹ ᱨᱩᱣᱟᱹᱲ ᱦᱤᱡᱩᱜ ᱢᱮ, ᱟᱢ ᱦᱮᱨᱮᱞ ᱞᱟᱝ ᱞᱮᱵᱮᱫ ᱪᱟᱦᱟᱵ ᱜᱚᱫ ᱢᱮᱭᱟ᱾ ᱦᱟᱭ ᱭᱳ, ᱦᱟᱭ ᱜᱟ, ᱦᱟᱭ ᱜᱟ᱾ ᱟᱭᱳ, ᱪᱮᱫ ᱛᱷᱟᱯᱟᱭᱟ? ᱥᱟᱞᱟ ᱦᱟᱸᱰᱮ ᱦᱚᱸ ᱛᱷᱟᱯᱟ, ᱱᱚᱰᱮ ᱦᱚᱸ ᱛᱷᱟᱯᱟ᱾ ᱪᱮᱫ ᱛᱷᱟᱯᱟᱭᱟ? ᱵᱟᱝᱟ, ᱵᱟᱝᱟ, ᱵᱟᱝᱟ᱾ ᱟᱫᱚ ᱛᱤᱥ ᱨᱮᱦᱚᱸᱭᱟ ᱵᱟᱹᱧ ᱥᱚᱨᱵᱮᱭᱟ᱾ ᱥᱟᱨ ᱞᱟᱹᱭ ᱠᱟᱛᱮ ᱱᱚᱣᱟ ᱥᱚᱨᱵᱮ ᱫᱚ ᱱᱚᱰᱮ ᱜᱮ ᱢᱩᱪᱟᱹᱫ ᱦᱩᱭᱩᱜᱼᱟ᱾ ᱵᱟᱭ ᱜᱟᱱᱚᱜᱼᱟ᱾ ᱟᱹᱰᱤ ᱡᱳᱨ ᱛᱮᱭᱟ ᱠᱤᱱ ᱛᱷᱟᱯᱟ ᱠᱟᱹᱫᱤᱧ ᱫᱚ ᱵᱟᱨ ᱦᱚᱲ ᱛᱮ᱾ ᱢᱤᱫ ᱦᱚᱲᱮ ᱛᱷᱟᱯᱟ ᱠᱤᱫᱤᱧᱟ ᱱᱟᱣᱟ ᱯᱟᱦᱴᱟ ᱟᱨ ᱢᱤᱫ ᱦᱚᱲᱮ ᱛᱷᱟᱯᱟ ᱠᱤᱫᱤᱧᱟ ᱱᱟᱣᱟ ᱯᱟᱦᱴᱟ᱾ ᱵᱟᱭ ᱜᱟᱱᱚᱜᱼᱟ᱾ ᱟᱯᱮ ᱥᱟᱨ ᱴᱷᱮᱱ ᱜᱮ ᱨᱩᱣᱟᱹᱲ ᱪᱟᱞᱟᱣ ᱞᱮᱱ ᱜᱮ᱾ ᱟᱭᱳ, ᱟᱭᱳ, ᱮ ᱥᱟᱨ, ᱟᱭᱳ, ᱮ ᱥᱟᱨ, ᱟᱭᱳ᱾ ᱭᱟ, ᱢᱟ, ᱟᱨᱦᱚᱸ ᱪᱤᱠᱟᱹᱭᱮᱱᱟ? ᱪᱤᱠᱟᱹᱭᱮᱱᱟᱭ ᱵᱟ? ᱮ ᱥᱟᱨ, ᱟᱫᱚ ᱵᱟᱹᱧ ᱡᱚᱱᱚᱜᱚᱬᱟ᱾ ᱪᱤᱠᱟᱹᱭᱮᱱᱟ ᱪᱮ? ᱪᱤᱠᱟᱹᱭᱮᱱᱟᱭ ᱵᱟ? ᱧᱮᱞ ᱢᱮ ᱥᱮ᱾ ᱡᱚᱱᱚᱜᱚᱬᱟᱢ ᱪᱟᱞᱟᱜ ᱠᱟᱱᱟ ᱥᱮ ᱠᱩᱢᱵᱽᱲᱩᱢ ᱪᱟᱞᱟᱜ ᱠᱟᱱᱟ? ᱫᱟᱞᱮᱫ ᱢᱮᱭᱟ ᱫᱤᱥᱩ᱾ ᱮ ᱥᱟᱨ, ᱤᱧ ᱫᱚ ᱠᱩᱢᱵᱽᱲᱩ ᱫᱚ ᱵᱟᱹᱧ ᱪᱟᱞᱟᱜ ᱠᱟᱱᱟ, ᱤᱧ ᱫᱚ ᱡᱚᱱᱚᱲᱟ ᱜᱤᱧ ᱪᱟᱞᱟᱜ ᱠᱟᱱᱟ᱾ ᱪᱮᱫ? ᱵᱟᱝᱟ, ᱢᱟᱱᱮ ᱡᱚᱱᱚᱜᱚᱬᱚᱱᱟ ᱜᱤᱧ ᱪᱟᱞᱟᱜ ᱠᱟᱱᱟ᱾ ᱢᱟᱠᱚ ᱟᱠᱚ ᱠᱚ ᱰᱷᱤᱞᱟᱹᱧ ᱠᱟᱱ ᱫᱚ᱾ ᱮ ᱥᱟᱨ, ᱟᱢ ᱫᱣᱟᱨᱟ ᱫᱚ ᱜᱟᱱᱚᱜᱼᱟ ᱥᱮ ᱵᱟᱝ ᱱᱤᱭᱟᱹ ᱫᱷᱟᱣ ᱨᱮᱱᱟᱜ ᱡᱚᱱᱚᱜᱚᱬᱚᱱᱟ ᱫᱚ, ᱦᱮᱸ? ᱮ ᱥᱟᱨ, ᱜᱟᱱ ᱫᱚ ᱜᱟᱱᱚᱜ ᱜᱮᱭᱟ᱾ ᱮ ᱥᱟᱨ, ᱪᱮᱫ ᱤᱧ ᱞᱟᱹᱭᱟ ᱢᱟᱥᱮ? ᱱᱤᱛᱚᱜ ᱦᱚᱸ ᱴᱷᱤᱠ ᱜᱤᱧ ᱠᱩᱞᱤ ᱠᱮᱫ ᱠᱚᱣᱟ, ᱢᱮᱱᱠᱷᱟᱱ ᱱᱤᱛᱚᱜ ᱦᱚᱸᱠᱚ ᱫᱟᱞ ᱠᱤᱱ ᱫᱚ ᱢᱤᱫᱴᱤᱡ ᱵᱟᱹᱦᱩ ᱠᱩᱲᱤ᱾ ᱪᱮᱫ ᱤᱧ ᱞᱟᱹᱭᱟ ᱢᱟ ᱥᱟᱨ? ᱮ ᱥᱟᱨ᱾ ᱮᱱᱟᱝ ᱮᱢ ᱫᱟᱞ ᱦᱚᱪᱚᱭᱮᱱᱟ ᱚᱱᱟ ᱵᱟᱹᱦᱩ ᱠᱩᱲᱤ ᱴᱷᱮᱱ, ᱱᱤᱛᱚᱜ ᱫᱟᱞ ᱦᱚᱪᱚᱭᱮᱱᱟ ᱵᱟᱹᱦᱩ ᱠᱩᱲᱤ ᱴᱷᱮᱱ᱾ ᱦᱳᱭ ᱯᱟᱨᱟ ᱥᱟᱨ, ᱚᱱᱟ ᱟᱢ ᱫᱚ ᱥᱟᱨ ᱠᱟᱱᱟ ᱥᱮ ᱪᱤᱞᱤ ᱠᱟᱱᱟᱢ ᱭᱟ? ᱫᱟᱞᱮᱫ ᱢᱮ ᱫᱚᱠᱚ ᱦᱩᱭ᱾ ᱮ ᱥᱟᱨ, ᱚᱱᱟ ᱜᱮ ᱯᱟᱨᱟ, ᱤᱧ ᱫᱚ ᱴᱷᱤᱠ ᱴᱷᱤᱠ ᱤᱧ ᱠᱩᱞᱤᱭᱮᱫ ᱠᱚᱣᱟ, ᱢᱮᱱᱠᱷᱟᱱ ᱟᱠᱚ ᱠᱚ ᱫᱟᱞᱤᱧ ᱠᱟᱱᱟ, ᱟᱫᱚ ᱪᱮᱫ ᱤᱧ ᱪᱤᱠᱟᱹ ᱦᱳᱭ, ᱵᱟᱝ ᱜᱟᱱᱚᱜᱼᱟ᱾ ᱟᱢ ᱫᱣᱟᱨᱟ ᱫᱚ ᱵᱟᱝ ᱜᱟᱱᱚᱜᱼᱟ, ᱡᱟᱦᱟᱸ ᱵᱟᱲᱟᱭᱚᱜ ᱠᱟᱱᱟ᱾ ᱪᱚᱞᱚ, ᱢᱤᱫᱴᱟᱝ ᱵᱟᱨᱭᱟ ᱟᱫᱚ ᱤᱧᱤᱧ ᱧᱮᱞ ᱪᱮᱫ ᱟᱢᱟ᱾ ᱚ, ᱧᱮᱞ ᱪᱮᱫ ᱫᱮᱠᱷᱟᱣ ᱟᱢᱟ ᱪᱮᱫ ᱞᱮᱠᱟ ᱡᱚᱱᱚᱜᱚᱬᱚᱱᱟ ᱦᱩᱭᱩᱜᱼᱟ, ᱤᱱᱟᱹ ᱯᱚᱨᱮ ᱫᱚ ᱟᱢ ᱱᱟᱜ ᱠᱟᱱ ᱛᱟᱞᱟᱝ ᱢᱮ ᱫᱚ᱾ ᱮ ᱥᱟᱨ, ᱮ ᱥᱟᱨ, ᱦᱳᱭ, ᱪᱟᱞᱟᱣ ᱫᱚᱞᱟᱝ ᱪᱟᱞᱟᱜᱼᱟ, ᱢᱮᱱᱠᱷᱟᱱ ᱚᱸᱰᱮ ᱦᱚᱸ ᱵᱟᱠᱚ ᱫᱟᱞ ᱞᱟᱝᱟ ᱛᱚ? ᱟᱨ ᱵᱟᱠᱷᱟᱱ ᱧᱮᱞ ᱢᱮ ᱥᱟᱨ᱾ ᱟᱢ ᱟᱵᱩᱞ ᱛᱟᱵᱩᱞ ᱪᱮᱫ ᱠᱚ ᱢᱮᱛᱟ ᱠᱚ ᱠᱟᱱᱟ? ᱵᱟᱝᱟ ᱥᱟᱨ, ᱧᱮᱞ ᱢᱮ ᱥᱟᱨ, ᱯᱨᱚᱛᱷᱚᱢ ᱰᱟᱺᱜᱩᱣᱟᱹ ᱠᱩᱲᱤᱧ ᱠᱩᱞᱤ ᱠᱮᱫᱮᱭᱟ, ᱩᱱ ᱡᱚᱠᱷᱚᱱ ᱱᱚᱣᱟ ᱛᱷᱚᱛᱱᱟ ᱨᱮ ᱛᱷᱟᱯᱟ ᱠᱮᱫᱮᱭᱟ, ᱡᱚᱠᱷᱚᱱ ᱵᱟᱹᱦᱩ ᱠᱩᱲᱤᱧ ᱠᱩᱞᱤ ᱠᱮᱫᱮᱭᱟ, ᱤᱱᱟᱹ ᱯᱚᱨᱮ ᱱᱚᱣᱟ ᱛᱷᱚᱛᱱᱟ ᱨᱮ ᱛᱷᱟᱯᱟ ᱠᱮᱫᱮᱭᱟ᱾ ᱟᱨ ᱡᱩᱫᱤ ᱟᱨ ᱢᱤᱫ ᱦᱚᱲ ᱡᱟᱦᱟᱸᱭ ᱞᱟᱝ ᱠᱩᱞᱤᱭᱟ, ᱢᱮᱱᱠᱷᱟᱱ ᱚᱠᱟ ᱨᱮᱱᱟᱜ ᱛᱷᱟᱯᱟᱭᱤᱧᱟ ᱱᱟᱜ ᱴᱷᱤᱠ ᱴᱷᱤᱠ᱾ ᱮ ᱥᱟᱨ, ᱱᱤᱛᱚᱜ ᱫᱚ ᱵᱟᱠᱚ ᱛᱷᱟᱯᱟ ᱢᱮᱭᱟ, ᱪᱚᱞᱚ ᱱᱟᱜ ᱤᱧ ᱞᱟᱹᱭᱟᱢ ᱠᱟᱱᱟ ᱚᱠᱟ ᱞᱮᱠᱟ ᱠᱚ ᱡᱚᱱᱚᱜᱚᱬᱚᱱᱟ ᱠᱚ, ᱪᱚ᱾ ᱚ, ᱞᱟᱹᱭᱟᱹᱧᱟᱢ ᱵᱟ? ᱦᱚᱸ, ᱫᱮᱞᱟ, ᱫᱮᱞᱟ, ᱪᱚ᱾ ᱟᱪᱪᱷᱟ, ᱴᱷᱤᱠ ᱜᱮᱭᱟ ᱛᱚᱵᱮ ᱥᱟᱨ, ᱡᱚᱠᱷᱚᱱᱮᱢ ᱞᱟᱹᱭᱮᱜᱼᱟ, ᱛᱚᱵᱮ ᱞᱟᱝ ᱪᱟᱞᱟᱣ ᱞᱮᱱ ᱜᱮ, ᱪᱚᱞᱚ᱾ ᱮ, ᱢᱟᱪᱮᱫ ᱜᱚᱢᱠᱮ, ᱚᱠᱟ ᱥᱮᱱ ᱵᱤᱱ ᱦᱮᱡ ᱞᱮᱱ ᱛᱟᱦᱮᱸᱫ ᱥᱮ? ᱦᱳᱭ, ᱟᱹᱞᱤᱧ ᱫᱚᱞᱤᱧ ᱦᱚᱲ ᱞᱮᱠᱷᱟ ᱞᱤᱧ ᱪᱟᱹᱞᱩ ᱟᱠᱟᱫᱼᱟ᱾ ᱚᱦᱚ, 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 ᱟᱪᱪᱷᱟ, ᱟᱪᱪᱷᱟ, ᱱᱚᱣᱟ ᱥᱮᱱᱥᱚᱥ ᱰᱤᱭᱩᱴᱤ ᱵᱤᱱ ᱦᱮᱡ ᱟᱠᱟᱱᱟ ᱛᱚᱵᱮ ᱵᱟᱝ? ᱦᱳᱭ, ᱦᱳᱭ, ᱱᱚᱣᱟ ᱡᱚᱱᱚᱜᱚᱬᱚᱱᱟ᱾ ᱟᱪᱪᱷᱟ, ᱟᱪᱪᱷᱟ, ᱫᱮᱞᱟ ᱱᱟᱦᱟᱜ ᱱᱚᱛᱮ ᱴᱩᱞ ᱥᱮᱫ ᱨᱮᱜᱮ ᱵᱚᱱ ᱫᱩᱲᱩᱵ ᱞᱮᱱ ᱜᱮ᱾ ᱦᱳᱭ, ᱦᱳᱭ᱾ ᱧᱩᱛᱩᱢ ᱫᱚ ᱱᱟᱦᱟᱜ ᱛᱟᱵᱚᱱ? ᱨᱩᱭᱦᱟᱹ ᱥᱚᱨᱮᱱ᱾ ᱨᱩᱭᱦᱟᱹ ᱥᱚᱨᱮᱱ ᱵᱟᱝ? ᱦᱳᱭ᱾ ᱟᱫᱚ ᱚᱲᱟᱜ ᱨᱮ ᱱᱟᱦᱟᱜ ᱛᱤᱱᱟᱹᱜ ᱦᱚᱲ ᱟᱵᱚᱱ? ᱚᱲᱟᱜ ᱨᱮ ᱵᱟᱝ? ᱦᱳᱭ᱾ ᱚᱲᱟᱜ ᱨᱮᱫᱚ ᱢᱮᱱᱟᱜ ᱞᱮᱭᱟ, ᱟᱹᱞᱤᱧ ᱫᱚ ᱱᱟᱦᱟᱜ ᱟᱹᱞᱤᱧ ᱵᱟᱨ ᱦᱚᱲ ᱟᱨ ᱦᱩᱰᱤᱧᱤᱡ ᱛᱟᱹᱠᱤᱱ ᱦᱚᱸ ᱟᱹᱞᱤᱧ ᱥᱟᱞᱟᱜ ᱜᱮ ᱢᱮᱱᱟᱜ ᱠᱤᱱᱟ᱾ ᱚ, ᱛᱟᱦᱞᱮ ᱯᱩᱱ ᱦᱚᱲ ᱟᱯᱮ? ᱦᱳᱭ, ᱯᱩᱱ ᱦᱚᱲ ᱟᱞᱮ᱾ ᱜᱚᱜᱚᱢ ᱠᱚᱲᱟ ᱛᱟᱹᱠᱤᱱ ᱦᱮᱱᱟᱜ ᱢᱤᱫ ᱨᱮ ᱢᱮᱱᱟᱜ ᱠᱤᱱᱟ? ᱦᱳᱭ, ᱢᱤᱫ ᱨᱮᱜᱮ ᱢᱮᱱᱟᱜ ᱞᱮᱭᱟ᱾ ᱚ ᱦᱚᱸ᱾ ᱛᱟᱦᱞᱮ ᱯᱩᱱ ᱦᱚᱲ ᱢᱮᱢᱵᱚᱨ ᱛᱟᱵᱚᱱ ᱦᱟᱸᱜ᱾ ᱦᱳᱭ᱾ ᱚᱲᱟᱜ ᱨᱮ ᱛᱟᱵᱚᱱ ᱦᱟᱸᱜ ᱞᱟᱭᱤᱱ ᱠᱚ ᱠᱷᱚᱸᱡᱟ ᱟᱠᱟᱫᱼᱟ? ᱦᱚᱸ, ᱤᱞᱮᱠᱴᱨᱤ ᱫᱚᱠᱚ ᱠᱷᱚᱸᱡᱟ ᱟᱠᱟᱫᱼᱟ᱾ ᱚ, ᱤᱞᱮᱠᱴᱨᱤ ᱥᱟᱯᱞᱟᱭ ᱢᱮᱱᱟᱜ ᱜᱮᱭᱟ, ᱦᱮᱸ? ᱦᱚᱸ᱾ ᱛᱟᱯᱚᱨᱮ ᱫᱟᱜ ᱦᱤᱡᱩᱜ ᱠᱟᱱᱟ ᱥᱮ ᱵᱟᱝ? ᱦᱳᱭ, ᱥᱟᱯᱞᱟᱭ ᱠᱟᱜ ᱞᱮᱜᱮᱭᱟ ᱠᱚ᱾ ᱫᱟᱜ ᱦᱚᱸ ᱥᱟᱯᱞᱟᱭ ᱢᱮᱱᱟᱜᱼᱟ ᱛᱚ? ᱦᱚᱸ, ᱦᱚᱸ᱾ Water supply. ᱛᱟᱯᱚᱨᱮ ᱟᱵᱚ ᱚᱲᱟᱜ ᱨᱮ ᱦᱚᱸ᱾ ᱵᱟᱨ ᱪᱟᱠᱟ ᱦᱟᱸᱜ ᱠᱚ ᱡᱟᱦᱟᱱᱟᱜ ᱢᱮᱱᱟᱜᱼᱟ? ᱵᱟᱨ ᱪᱟᱠᱟ ᱵᱟ? ᱦᱳᱭ, ᱢᱮᱱᱟᱜᱼᱟ, ᱥᱟᱭᱠᱮᱞ ᱢᱮᱱᱟᱜᱼᱟ᱾ ᱚ, ᱥᱟᱭᱠᱮᱞ᱾ ᱦᱳᱭ᱾ ᱚᱱᱠᱟᱱ ᱢᱚᱴᱚᱨ ᱜᱟᱹᱰᱤ ᱞᱮᱠᱟᱱᱟᱜ ᱠᱚ ᱵᱟᱹᱱᱩᱜᱼᱟ? ᱵᱟᱝᱟ, ᱢᱚᱴᱚᱨ ᱜᱟᱹᱰᱤ ᱞᱮᱠᱟᱱᱟᱜ ᱠᱚᱫᱚ ᱵᱟᱹᱱᱩᱜᱼᱟ᱾ ᱟᱫᱚ ᱟᱵᱚᱣᱟᱜ ᱡᱟᱹᱛᱤ ᱫᱚ ᱱᱟᱦᱟᱜ ᱪᱮᱫ? ᱡᱟᱹᱛᱤ ᱵᱟ, ᱡᱟᱹᱛᱤ ᱫᱚ ᱥᱟᱱᱛᱟᱲ᱾ ᱡᱟᱹᱛᱤ ᱫᱚ ᱥᱟᱱᱛᱟᱲ ᱵᱟ? ᱦᱳᱭ᱾ ᱟᱨ ᱫᱷᱚᱨᱢᱚ ᱢᱟ ᱱᱟᱦᱟᱜ ᱦᱤᱱᱫᱩᱣᱟᱜ? ᱵᱟᱝᱟ, ᱵᱟᱝᱟ ᱜᱚᱢᱠᱮ, ᱫᱷᱚᱨᱢᱚ ᱫᱚ ᱦᱤᱱᱫᱩ ᱫᱚ ᱵᱟᱝᱟ᱾ ᱟᱵᱚ ᱫᱚ ᱥᱟᱨᱱᱟ ᱠᱟᱱᱟ ᱵᱚᱱ, ᱥᱟᱨᱱᱟ ᱫᱷᱚᱨᱚᱢ᱾ ᱚ, ᱥᱟᱨᱱᱟ ᱫᱷᱚᱨᱚᱢ? ᱦᱳᱭ᱾ ᱦᱳᱭ, ᱟᱫᱚ ᱢᱟᱲᱟᱝ ᱢᱟ ᱦᱤᱱᱫᱩ ᱜᱮᱵᱚ ᱚᱞᱚᱜ ᱛᱟᱦᱮᱸᱫ ᱥᱮ? ᱦᱤᱱᱫᱩ ᱵᱚᱱ ᱚᱞᱚᱜ ᱛᱟᱦᱮᱸᱫ, ᱚᱱᱟ ᱫᱚ ᱢᱟᱱᱮ ᱪᱮᱫ ᱠᱚ ᱢᱮᱱᱟ, ᱟᱵᱚ ᱟᱹᱫᱤᱵᱟᱹᱥᱤ ᱫᱚ ᱩᱱᱟᱹᱜ ᱵᱟᱵᱚᱱ ᱥᱤᱠᱠᱷᱤᱛ ᱞᱮᱱ ᱛᱟᱦᱮᱸᱫ, ᱵᱟᱵᱚᱱ ᱵᱩᱡᱷᱟᱹᱣ ᱞᱮᱱ ᱛᱟᱦᱮᱸᱫ᱾ ᱱᱤᱛᱚᱜ ᱫᱚ ᱟᱵᱚᱣᱟᱜ ᱡᱟᱹᱛᱤ ᱫᱷᱚᱨᱚᱢ ᱵᱚᱱ ᱯᱟᱸᱡᱟᱭᱮᱫᱼᱟ᱾ ᱱᱤᱛᱚᱜ ᱡᱩᱫᱤ ᱱᱚᱣᱟ ᱦᱤᱥᱟᱹᱵ ᱨᱮ ᱡᱩᱫᱤ ᱱᱚᱣᱟ ᱡᱟᱹᱛᱤ ᱫᱷᱚᱨᱚᱢ ᱵᱟᱞᱮ ᱞᱟᱹᱭᱟ, ᱢᱮᱱᱠᱷᱟᱱ ᱫᱚ ᱟᱫᱚ ᱱᱚᱝᱠᱟ ᱛᱮᱫᱚ ᱵᱚᱱ ᱟᱫ ᱪᱟᱵᱟᱜᱼᱟ᱾ ᱟᱵᱚ ᱫᱚ ᱦᱟᱱᱮ ᱦᱤᱱᱫᱩ ᱨᱮᱠᱚ ᱢᱮᱥᱟ ᱵᱚᱱᱟ, ᱚᱱᱟ ᱦᱳᱭ, ᱟᱫᱚ ᱠᱷᱟᱹᱛᱤᱨ ᱛᱮ ᱢᱟᱲᱟᱝ ᱢᱟ ᱦᱤᱱᱫᱩ ᱜᱮ ᱡᱚᱛᱚ ᱜᱮᱠᱚ ᱚᱞ ᱢᱮᱥᱟᱭᱮᱫ ᱠᱚ ᱛᱟᱦᱮᱸᱫ ᱥᱮ? ᱦᱳᱭ, ᱚᱱᱟ ᱫᱚ ᱱᱚᱜᱼᱚᱭ ᱟᱹᱵᱤᱱ ᱚᱠᱟ ᱞᱮᱠᱟ ᱵᱤᱱ ᱠᱩᱞᱤ ᱠᱤᱫᱤᱧ ᱫᱚ, ᱟᱹᱣᱨᱤ ᱠᱷᱚᱱ ᱜᱮ ᱟᱹᱵᱤᱱ ᱦᱟᱸᱜ ᱚᱱᱮ ᱦᱤᱱᱫᱩ ᱵᱤᱱ ᱚᱞᱟ ᱢᱮᱱᱛᱮ᱾ ᱟᱫᱚ ᱩᱱᱫᱤᱱ ᱫᱚ ᱦᱚᱲ ᱫᱚᱠᱚ ᱵᱚᱠᱟ ᱜᱮ ᱛᱟᱦᱮᱸᱫ, ᱚᱱᱟ ᱠᱚᱫᱚ ᱵᱟᱠᱚ ᱧᱮᱞ ᱵᱟᱲᱟᱭᱟ ᱪᱮᱫ ᱠᱚ, ᱚᱠᱚᱭ ᱚᱞ ᱤᱫᱤ ᱠᱮᱜᱼᱟ ᱠᱚ, ᱚᱞ ᱤᱫᱤ ᱠᱮᱜᱼᱟ ᱠᱚ, ᱟᱫᱚ ᱚᱱᱟ ᱫᱚ ᱵᱟᱞᱮ ᱵᱟᱲᱟᱭ ᱫᱟᱲᱮᱭᱟᱜ ᱠᱟᱱ ᱛᱟᱦᱮᱸᱫ᱾ ᱱᱮᱛᱟᱨ ᱫᱚ ᱟᱫᱚ ᱚᱱᱠᱟ ᱫᱚ ᱟᱞᱮ ᱵᱚᱠᱟ ᱫᱚ ᱵᱟᱹᱱᱩᱜ ᱞᱮᱭᱟ, ᱟᱞᱮ ᱫᱚᱞᱮ ᱧᱮᱞᱮᱜᱼᱟ᱾ ᱦᱳᱭ᱾ ᱦᱳᱭ᱾ ᱦᱳᱭ, ᱴᱷᱤᱠ ᱜᱮᱭᱟ᱾ ᱜᱚᱢᱠᱮ, ᱟᱨ ᱟᱹᱞᱤᱧ ᱢᱟᱞᱤᱧ ᱟᱸᱡᱚᱢ ᱟᱠᱟᱫ ᱱᱤᱭᱟᱹ ᱫᱷᱟᱣ ᱢᱟ ᱰᱤᱡᱤᱴᱟᱞ ᱛᱮ ᱥᱚᱨᱵᱷᱮ ᱦᱩᱭᱩᱜ ᱠᱟᱱᱟ, ᱢᱟᱱᱮ ᱢᱳᱵᱟᱭᱤᱞ ᱛᱮ ᱵᱟᱝᱠᱷᱟᱱ ᱴᱟᱵᱞᱮᱴ ᱛᱮ᱾ ᱦᱳᱭ, ᱚᱱᱟ ᱛᱮᱫᱚ ᱠᱟᱹᱢᱤᱭᱮᱫ ᱜᱮᱭᱟᱞᱮ ᱡᱮ, ᱟᱹᱞᱤᱧ ᱫᱚ ᱱᱚᱣᱟ ᱠᱷᱟᱛᱟ ᱨᱮᱞᱤᱧ ᱚᱞ ᱤᱫᱤᱭᱮᱫᱼᱟ, ᱟᱫᱚ ᱫᱤᱱᱟᱹᱢ ᱟᱹᱭᱩᱵ ᱪᱟᱞᱟᱣ ᱠᱟᱛᱮ ᱚᱱᱟ ᱫᱚ ᱱᱟᱜ ᱞᱤᱧ ᱨᱟᱠᱟᱵᱟ ᱢᱳᱵᱟᱭᱤᱞ ᱨᱮᱫᱚ᱾ ᱮ ᱜᱚᱢᱠᱮ, ᱯᱟᱪᱮ ᱵᱤᱱ ᱦᱮᱨ ᱯᱷᱮᱨᱟ ᱱᱟᱦᱟᱜ, ᱱᱚᱰᱮ ᱫᱚ ᱥᱟᱨᱱᱟ ᱞᱤᱧ ᱞᱟᱹᱭᱟᱫ ᱵᱤᱱᱟ, ᱦᱟᱸᱰᱮ ᱫᱚ ᱱᱟᱦᱟᱜ ᱯᱟᱪᱮ ᱟᱨᱦᱚᱸ ᱦᱤᱱᱫᱩ ᱠᱚ ᱪᱮᱫ ᱠᱚ ᱱᱟᱦᱟᱜ ᱠᱚ ᱚᱞᱟ ᱯᱟᱪᱮ᱾ ᱵᱟᱝᱟ, ᱵᱟᱝᱟ, ᱵᱟᱝᱟ᱾ ᱟᱫᱚ ᱟᱭᱳ ᱟᱲᱟᱝ ᱫᱚ ᱱᱟᱦᱟᱜ? ᱟᱭᱳ ᱟᱲᱟᱝ ᱫᱚ ᱥᱟᱱᱛᱟᱲᱤ᱾ ᱟᱭᱳ ᱟᱲᱟᱝ ᱫᱚ ᱥᱟᱱᱛᱟᱲᱤ ᱵᱟ? ᱦᱳᱭ᱾ ᱟᱨ ᱠᱮᱴᱟᱜᱚᱨᱤ ᱫᱚ ᱱᱟᱦᱟᱜ? ᱠᱮᱴᱟᱜᱚᱨᱤ ᱫᱚ ᱟᱵᱚ ᱫᱚ ᱥᱤᱰᱩᱞ ᱴᱨᱟᱭᱤᱵᱽ, ST᱾ ᱥᱤᱰᱩᱞ ᱴᱨᱟᱭᱤᱵᱽ, ST ᱵᱟ? ᱦᱳᱭ᱾ ᱦᱳ, ᱡᱚᱱᱚᱜᱚᱬᱚᱱᱟ ᱱᱟᱦᱟᱜ ᱡᱟᱦᱟᱸ ᱛᱤᱱᱟᱹᱜ ᱚᱞ ᱠᱟᱛᱷᱟ ᱱᱤᱭᱚᱢ ᱢᱟᱞᱤᱧ ᱚᱞ ᱠᱮᱜᱼᱟ, ᱯᱟᱞᱮᱱ ᱟᱹᱞᱤᱧᱟᱜ ᱩᱭᱦᱟᱹᱨ ᱛᱮᱢᱟ ᱱᱟᱦᱟᱜ ᱡᱚᱛᱚ ᱜᱮ ᱱᱟᱦᱟᱜ ᱞᱤᱧ ᱚᱞ ᱪᱟᱵᱟ ᱟᱠᱟᱫ ᱞᱮᱠᱟ᱾ ᱦᱳᱭ, ᱟᱫᱚ ᱡᱟᱦᱟᱱᱟᱜ ᱢᱮᱱᱟᱜᱼᱟ? ᱦᱳᱭ, ᱚᱱᱟ ᱢᱟ ᱠᱟᱛᱷᱟ ᱜᱮ, ᱟᱫᱚ ᱚᱱᱮ ᱞᱤᱧ ᱞᱟᱹᱭᱟᱵᱤᱱ ᱠᱟᱱᱟ, ᱦᱟᱸᱰᱮ ᱟᱞᱚᱯᱮ ᱚᱞ ᱩᱪᱟᱹᱲᱟ᱾ ᱵᱟᱝᱟ, ᱮᱴᱟᱜᱟᱜ ᱫᱚ ᱵᱟᱝᱟ᱾ ᱮᱴᱟᱜᱟᱜ ᱟᱞᱚᱯᱮ ᱚᱞ ᱩᱪᱟᱹᱲᱟ᱾ ᱱᱤᱭᱟᱹ ᱫᱷᱟᱣ ᱫᱚ ᱵᱮᱥ ᱴᱷᱤᱠ ᱞᱮ ᱦᱤᱥᱟᱹᱵᱮᱜᱼᱟ, ᱟᱞᱮ ᱫᱚ ᱫᱷᱚᱨᱚᱢ ᱠᱳᱰ ᱞᱮ ᱧᱟᱢ ᱞᱟᱹᱜᱤᱫ ᱛᱮ ᱟᱞᱮ ᱫᱚᱞᱮ ᱪᱷᱩᱴᱟᱹᱣ ᱠᱟᱱᱟ᱾ ᱚ ᱦᱚᱸ, ᱴᱷᱤᱠ ᱜᱮᱭᱟ, ᱟᱹᱵᱤᱱᱟᱜ ᱠᱟᱛᱷᱟ ᱤᱫᱤ ᱠᱟᱛᱮ ᱟᱹᱞᱤᱧ ᱱᱟᱜ ᱥᱟᱨᱱᱟ ᱫᱷᱚᱨᱚᱢ ᱜᱮᱞᱤᱧ ᱞᱟᱜᱟᱣᱟ᱾ ᱦᱳᱭ, ᱟᱨ ᱟᱸᱡᱚᱢ ᱵᱤᱱ, ᱟᱨ ᱚᱱᱛᱮ ᱱᱟᱦᱟᱜ ᱴᱚᱞᱟ ᱠᱚ ᱥᱮᱱ ᱵᱤᱱ ᱪᱟᱞᱟᱜ ᱫᱚ, ᱟᱹᱫᱤᱵᱟᱹᱥᱤ ᱟᱞᱮ ᱥᱟᱱᱛᱟᱲ ᱠᱚᱫᱚ ᱩᱱᱟᱹᱜ ᱱᱟᱦᱟᱜ ᱵᱟᱠᱚ ᱵᱩᱡᱷᱟᱹᱣᱟ, ᱢᱮᱱᱠᱷᱟᱱ ᱫᱚ ᱩᱱᱠᱩ ᱵᱮᱥ ᱴᱷᱤᱠ ᱠᱩᱞᱤ ᱵᱩᱡᱷᱟᱹᱣ ᱠᱚᱵᱤᱱ, ᱟᱨ ᱡᱩᱫᱤ ᱵᱟᱠᱚ ᱞᱟᱹᱭ ᱫᱟᱲᱮᱭᱟᱜ ᱨᱮᱦᱚᱸ, ᱢᱟᱱᱮ ᱥᱟᱱᱛᱟᱲ ᱠᱚ ᱚᱞ ᱟᱠᱟᱱᱟ ᱢᱟᱱᱮ ᱫᱚ ᱩᱱᱠᱩ ᱫᱚ ᱱᱟᱦᱟᱜ ᱥᱟᱨᱱᱟ ᱫᱷᱚᱨᱚᱢ ᱜᱮ ᱚᱞ ᱛᱟᱠᱚ ᱵᱤᱱ᱾ ᱦᱚᱸ, ᱦᱚᱸ, ᱟᱫᱚ ᱱᱮᱛᱟᱨ ᱢᱟ ᱱᱚᱜᱼᱚᱭ ᱟᱹᱰᱤ ᱜᱟᱱ ᱟᱵᱚ ᱥᱟᱱᱛᱟᱲ ᱦᱚᱸᱠᱚ ᱠᱷᱨᱤᱥᱴᱟᱱ ᱤᱫᱤᱭᱮᱱᱟ ᱥᱮ, ᱟᱫᱚ ᱩᱱᱠᱩ ᱠᱷᱨᱤᱥᱴᱟᱱ ᱤᱫᱤ ᱠᱟᱛᱮ ᱩᱱᱠᱩ ᱟᱠᱚᱣᱟᱜ ᱡᱩᱫᱤ ᱢᱟᱱᱮ ᱮᱴᱟᱜ ᱫᱷᱚᱨᱚᱢ ᱠᱚ ᱞᱟᱹᱭ ᱛᱟᱠᱚᱣᱟ, ᱢᱮᱱᱠᱷᱟᱱ ᱟᱞᱮ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ᱾ ᱩᱱᱠᱩᱣᱟᱜ ᱠᱟᱛᱷᱟ ᱫᱚ ᱵᱟᱫ ᱠᱟᱜ ᱵᱤᱱ, ᱟᱹᱵᱤᱱ ᱛᱤᱱᱟᱹᱜ ᱟᱨ ᱠᱚ ᱥᱟᱨᱮᱡ ᱮᱱᱟ, ᱩᱱᱠᱩ ᱫᱚ ᱡᱷᱚᱛᱚ ᱥᱟᱨᱱᱟ ᱫᱷᱚᱨᱚᱢ ᱜᱮ ᱚᱞ ᱠᱟᱠᱚ ᱵᱤᱱ ᱦᱟᱸᱜ᱾ ᱦᱚᱸ, ᱦᱚᱸ, ᱴᱷᱤᱠ ᱜᱮᱭᱟ, ᱥᱟᱨᱱᱟ ᱫᱷᱚᱨᱚᱢ ᱜᱮ ᱱᱟᱜ ᱟᱵᱚ ᱥᱟᱱᱛᱟᱲ ᱫᱚ ᱱᱟᱜ ᱞᱤᱧ ᱚᱞ ᱠᱟᱠᱚᱣᱟ᱾ ᱦᱳᱭ᱾ ᱟᱪᱪᱷᱟ, ᱴᱷᱤᱠ ᱜᱮᱭᱟ ᱛᱚᱵᱮ ᱢᱟ, ᱦᱮᱸ? ᱦᱚᱸ, ᱦᱚᱸ, ᱢᱟ᱾ ᱤᱧ ᱦᱚᱸ ᱥᱟᱦᱟᱱᱤᱧ ᱯᱟᱲᱟᱜ ᱞᱟᱹᱜᱤᱫ᱾ ᱪᱮᱞᱮ ᱥᱟᱨ, ᱚᱸᱰᱮ ᱢᱟ ᱩᱠᱩᱨ ᱪᱮᱫ ᱦᱚᱸᱛᱚ ᱵᱟᱠᱚ ᱢᱮᱛᱟᱜ ᱞᱟᱝᱟ, ᱱᱚᱜᱼᱚᱭ ᱵᱮᱥ ᱛᱮᱜᱮ ᱛᱚ ᱦᱩᱭᱱᱟ ᱦᱚᱲ ᱦᱤᱥᱟᱹᱵ᱾ ᱮ ᱥᱟᱨ, ᱚᱱᱟ ᱜᱮᱛᱚ ᱤᱧ ᱦᱚᱸᱧ ᱪᱤᱱᱛᱟᱹᱭᱮᱜᱼᱟ, ᱢᱮᱱᱠᱷᱟᱱ ᱪᱤᱠᱟᱹᱛᱮ ᱵᱟᱭ ᱫᱟᱞ ᱞᱮᱫ ᱞᱟᱝᱟ, ᱚᱱᱟ ᱜᱮ ᱤᱧ ᱦᱚᱸ ᱪᱤᱱᱛᱟᱹ ᱨᱮ ᱯᱟᱲᱟᱣ ᱠᱟᱹᱱᱟᱹᱧ᱾ ᱮ ᱥᱟᱨ, ᱧᱮᱞ ᱢᱮ, ᱤᱧ ᱦᱚᱸ ᱴᱷᱤᱠ ᱚᱱᱠᱟᱧ ᱠᱩᱞᱤᱭᱮᱫ ᱠᱚ ᱛᱟᱦᱮᱸᱫ, ᱤᱧ ᱢᱟ ᱦᱟᱱᱮ ᱩᱫᱩᱞ ᱛᱩᱵᱩᱞ ᱠᱚ ᱫᱟᱞ ᱠᱤᱫᱤᱧ ᱫᱚ᱾ ᱦᱮᱸ, ᱟᱢ ᱫᱚ ᱠᱩᱞᱤ ᱜᱮ ᱪᱮᱫ ᱪᱚ ᱵᱟᱢ ᱜᱟᱱ ᱟᱠᱟᱫ ᱠᱚᱣᱟ, ᱚᱱᱟ ᱛᱮᱠᱚ ᱫᱟᱞ ᱠᱮᱫ ᱢᱮᱭᱟ᱾ ᱱᱚᱜᱼᱚᱭ ᱛᱚ ᱵᱮᱥ ᱜᱮᱞᱟᱝ ᱠᱩᱞᱤ ᱠᱮᱫᱮᱭᱟ, ᱵᱮᱥ ᱜᱮ ᱞᱟᱹᱭ ᱠᱮᱜᱼᱟᱭ᱾ ᱚ ᱦᱚ, ᱦᱳᱭ ᱥᱟᱨ, ᱚᱱᱟ ᱢᱟ ᱠᱟᱛᱷᱟ ᱜᱮ, ᱚᱱᱟ ᱢᱟ ᱠᱟᱛᱷᱟ ᱜᱮ, ᱦᱳᱭ, ᱴᱷᱤᱠᱮᱢ ᱞᱟᱹᱭ ᱠᱟᱜᱼᱟ᱾ ᱤᱧ ᱫᱚ ᱪᱮᱫ ᱪᱚᱝ ᱠᱩᱞᱤ ᱜᱮ ᱵᱟᱹᱧ ᱜᱟᱱ ᱟᱠᱟᱫ ᱠᱚ ᱛᱟᱦᱮᱸᱫ᱾ ᱦᱳᱭ, ᱠᱩᱞᱤ ᱜᱮ ᱵᱟᱢ ᱜᱟᱱ ᱟᱠᱟᱫ ᱠᱚᱣᱟ᱾ ᱚᱱᱟᱛᱮ ᱤᱧ ᱫᱚᱠᱚ ᱚᱫᱷᱟᱣᱤᱧ ᱠᱟᱱ ᱛᱟᱦᱮᱸᱫ᱾ ᱦᱳᱭ, ᱪᱚ, ᱟᱨ ᱵᱟᱨᱭᱟ ᱜᱟᱱ ᱚᱲᱟᱜ ᱤᱧ ᱫᱮᱠᱷᱟᱣ ᱦᱚᱴᱚ ᱟᱢᱟ, ᱤᱱᱟᱹ ᱯᱚᱨᱮ ᱫᱚ ᱟᱢ ᱛᱮᱜᱮ ᱜᱟᱱ ᱛᱟᱞᱟᱝ ᱢᱮ, ᱦᱳᱭ᱾ ᱤᱧ ᱛᱮ ᱵᱟᱝᱟ, ᱵᱟᱝᱟ ᱥᱟᱨ, ᱧᱮᱞ ᱢᱮ, ᱡᱟᱦᱟᱸ ᱫᱚ ᱡᱟᱦᱟᱸᱭᱮᱱ ᱜᱮ, ᱟᱢ ᱡᱚᱠᱷᱚᱱ ᱤᱧ ᱥᱟᱞᱟᱜ ᱢᱮᱱᱟᱜ ᱟᱠᱟᱫ ᱢᱮᱭᱟ, ᱤᱧ ᱜᱚᱲᱚᱣᱟᱹᱧ ᱢᱮ, ᱟᱨ ᱵᱟᱝᱠᱷᱟᱱ ᱤᱧ ᱫᱚ ᱱᱟᱦᱟᱜ ᱵᱟᱹᱧ ᱫᱟᱲᱮᱭᱟᱜᱼᱟ᱾ ᱴᱷᱤᱠ ᱱᱟᱦᱟᱜ ᱠᱚ ᱫᱟᱞᱤᱧᱟ ᱱᱟᱦᱟᱜ, ᱚᱱᱟᱛᱤᱧ ᱞᱟᱹᱭᱟ ᱟᱢ ᱜᱚᱲᱚᱣᱟᱹᱧ ᱛᱟᱞᱟᱝ ᱢᱮ ᱥᱟᱨ᱾ ᱦᱚᱸ, ᱴᱷᱤᱠ ᱜᱮᱭᱟ, ᱪᱚᱞᱚ, ᱛᱮᱦᱮᱧ ᱛᱮᱫ ᱤᱧ ᱜᱚᱲᱚ ᱟᱢᱟ, ᱟᱫᱚ ᱜᱟᱯᱟ ᱢᱮᱭᱟᱝ ᱠᱚᱫᱚ ᱟᱢ ᱮᱠᱞᱟ ᱛᱮ ᱜᱟᱱ ᱛᱟᱞᱟᱝ᱾ ᱛᱮᱦᱮᱧ ᱛᱮᱫ ᱜᱚᱲᱚᱣᱟᱹᱧ ᱢᱮᱥᱮ᱾